ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱟᱨ ᱢᱤᱫ ᱡᱮᱠᱷᱟ ᱱᱟᱣᱟ ᱢᱤᱫᱴᱟᱝ ᱵᱞᱚᱜ ᱟᱹᱜᱩ ᱠᱟᱛᱮ ᱥᱮᱴᱮᱨ ᱠᱟᱹᱱᱟᱹᱧ᱾ ᱵᱟᱨ ᱯᱮ ᱫᱤᱱ ᱜᱟᱱ ᱦᱩᱭᱱᱟ ᱠᱳᱱᱳ ᱵᱷᱤᱰᱤᱭᱳ ᱵᱟᱝ ᱥᱩᱴ ᱫᱟᱲᱮ ᱠᱟᱹᱧ ᱟᱨ ᱵᱷᱤᱰᱤᱭᱳ ᱚᱱᱠᱟ ᱨᱮᱜᱩᱞᱟᱨ ᱵᱟᱝ ᱟᱯᱞᱳᱰ ᱫᱟᱲᱮ ᱠᱟᱹᱧ᱾ ᱛᱚ ᱚᱱᱟ ᱠᱷᱟᱹᱛᱤᱨ ᱤᱠᱟᱹ ᱠᱷᱚᱡᱚᱜ ᱠᱟᱹᱱᱟᱹᱧ ᱡᱷᱚᱛᱚ ᱦᱚᱲ ᱴᱷᱮᱱ, ᱟᱯᱮ ᱟᱹᱰᱤ ᱟᱥ ᱠᱟᱛᱮ ᱛᱟᱦᱮᱱ ᱜᱮᱭᱟ ᱯᱮ ᱟᱹᱞᱤᱧᱟᱜ ᱵᱷᱤᱰᱤᱭᱳ ᱞᱟᱹᱜᱤᱫ᱾ ᱛᱚ ᱡᱷᱚᱛᱚ ᱦᱚᱲ ᱛᱮ ᱤᱠᱟᱹ ᱠᱟᱹᱞᱤᱧ ᱯᱮ, ᱮᱠᱪᱩᱭᱮᱞᱤ ᱦᱚᱲᱢᱚ ᱠᱚ ᱵᱮᱥ ᱵᱟᱝ ᱛᱟᱦᱮᱸ ᱞᱮᱱᱟ, ᱚᱱᱟ ᱠᱷᱟᱹᱛᱤᱨ ᱛᱮᱜᱮ ᱨᱮᱜᱩᱞᱟᱨ ᱵᱷᱤᱰᱤᱭᱳ ᱵᱟᱹᱞᱤᱧ ᱟᱲᱟᱜ ᱫᱟᱲᱮᱭᱟᱜ ᱠᱟᱱ ᱛᱟᱦᱮᱱᱟᱞᱤᱧ᱾ ᱛᱚᱵᱮ ᱛᱮᱦᱮᱧ ᱠᱷᱚᱱ ᱠᱟᱹᱴᱤᱡ ᱴᱷᱤᱠ ᱴᱷᱟᱠ ᱵᱩᱡᱷᱟᱹᱜ ᱤᱧ, ᱛᱚ ᱵᱷᱟᱵᱤ ᱤᱧ ᱵᱟᱝᱟ ᱛᱮᱦᱮᱧ ᱠᱷᱚᱱ ᱫᱚ ᱨᱮᱜᱩᱞᱟᱨ ᱵᱷᱤᱰᱤᱭᱳ ᱮᱢ ᱨᱮᱱᱟᱜ ᱪᱮᱥᱴᱟᱭᱟᱹᱧ᱾ ᱟᱨ ᱱᱤᱛᱚᱜ ᱥᱮᱛᱟᱜ 7ᱴᱟ ᱵᱟᱡᱟᱜ ᱠᱟᱱᱟ, ᱤᱧ ᱫᱚ ᱯᱩᱨᱟᱹ ᱯᱷᱨᱮᱥ ᱵᱟᱲᱟ ᱠᱟᱛᱮ ᱨᱮᱰᱤ ᱪᱟᱵᱟ ᱟᱠᱟᱱᱟᱹᱧ᱾ ᱟᱨ ᱥᱳᱱᱟ ᱫᱚ ᱩᱱᱤ ᱡᱟᱹᱯᱤᱫᱮᱜᱼᱟᱭ, ᱫᱮᱠᱷᱟᱭ ᱯᱮ, ᱦᱤᱡᱩᱜ ᱯᱮ᱾ ᱟᱯᱮ ᱢᱟ ᱵᱟᱲᱟᱭ ᱜᱮᱭᱟ ᱯᱮ ᱥᱳᱱᱟ ᱱᱟᱭᱤᱴ ᱰᱤᱭᱩᱴᱤ ᱛᱟᱦᱮᱱ ᱜᱮᱭᱟ, ᱛᱚ ᱱᱟᱭᱤᱴ ᱰᱤᱭᱩᱴᱤ ᱛᱟᱦᱮᱸ ᱞᱮᱠᱷᱟᱱ ᱩᱱᱤ ᱦᱮᱡ ᱠᱟᱛᱮ ᱡᱚᱢ ᱵᱟᱲᱟ ᱠᱟᱛᱮ ᱡᱟᱹᱯᱤᱫ ᱜᱮᱭᱟᱭ, ᱛᱚ ᱡᱟᱹᱯᱤᱫ ᱟᱠᱟᱭ ᱛᱮᱦᱮᱧ᱾ ᱟᱨ ᱩᱱᱤ ᱵᱮᱨᱮᱫ ᱞᱮᱠᱷᱟᱱ ᱦᱤᱡᱩᱜᱼᱟ ᱱᱟ ᱵᱷᱤᱰᱤᱭᱳ ᱨᱮ, ᱟᱨ ᱩᱱᱤ ᱫᱚ ᱠᱷᱟᱹᱡᱟᱹᱲᱤ ᱡᱚᱢ ᱠᱟᱛᱮ ᱡᱟᱹᱯᱤᱫ ᱟᱠᱟᱭ᱾ ᱟᱨ ᱤᱧ ᱫᱮᱠᱷᱤ ᱪᱮᱫ ᱡᱚᱢᱟᱹᱧ, ᱤᱧᱟᱹᱜ ᱠᱳᱱᱳ ᱴᱷᱤᱠ ᱵᱟᱹᱱᱩᱜᱼᱟ, ᱱᱤᱛᱚᱜ ᱵᱮᱱᱟᱣ ᱦᱩᱭᱩᱜ ᱛᱤᱧᱟ᱾ ᱟᱨ ᱪᱮᱫ ᱞᱟᱹᱭᱟ ᱯᱮ, ᱤᱧ ᱱᱚᱰᱮᱱᱟᱜ ᱣᱮᱫᱟᱨ ᱟᱯᱮ ᱥᱮᱱ ᱪᱮᱫ ᱞᱮᱠᱟ ᱵᱟᱝ ᱵᱟᱰᱟᱭ, ᱟᱥᱟᱧ ᱡᱷᱚᱛᱚ ᱦᱚᱲ ᱢᱟᱱᱮ ᱱᱤᱭᱩᱡᱽ ᱨᱮᱢᱟ ᱞᱟᱹᱭᱮᱫ ᱠᱚ ᱡᱷᱚᱛᱚ ᱡᱟᱭᱜᱟ ᱨᱮᱜᱮ ᱱᱚᱝᱠᱟ ᱜᱮ ᱣᱮᱫᱟᱨ᱾ ᱛᱚ ᱵᱟᱨ ᱯᱮ ᱫᱤᱱ ᱜᱟᱱ ᱠᱷᱟᱹᱞᱤ ᱫᱟᱜᱮᱜᱼᱟᱭ ᱟᱨ ᱫᱟᱜᱮᱜᱼᱟᱭ, ᱮᱢᱚᱱ ᱞᱩᱜᱩ ᱪᱟᱯ ᱧᱩᱨ ᱟᱠᱟᱱᱟ, ᱢᱟᱱᱮ ᱚᱠᱟ ᱥᱮᱱ ᱦᱚᱸ ᱵᱟᱝ ᱪᱟᱞᱟᱣ ᱜᱟᱱᱚᱜ ᱠᱟᱱᱟ᱾ ᱟᱨ ᱢᱟᱱᱮ ᱚᱱᱟ ᱣᱮᱫᱟᱨ ᱠᱷᱟᱹᱛᱤᱨ ᱛᱮᱜᱮ ᱡᱟᱹᱥᱛᱤ ᱢᱟᱱᱮ ᱮᱠᱴᱤᱵᱷ ᱵᱟᱝ ᱛᱟᱦᱮᱸ ᱞᱮᱱᱟᱹᱧ, ᱚᱱᱠᱟ ᱦᱚᱲᱢᱚ ᱨᱩᱣᱟᱹ ᱦᱟᱹᱥᱩ ᱪᱮᱫ ᱫᱚ ᱵᱟᱝᱟ, ᱥᱮ ᱢᱟᱱᱮ ᱢᱟᱭᱤᱱᱰ ᱯᱷᱨᱮᱥ ᱵᱟᱝ ᱛᱟᱦᱮᱸ ᱞᱮᱱᱟ, ᱢᱩᱰ ᱯᱷᱨᱮᱥ ᱵᱟᱝ ᱛᱟᱦᱮᱸ ᱞᱮᱱᱟ᱾ ᱛᱚ ᱛᱮᱦᱮᱧ ᱠᱟᱹᱴᱤᱡ ᱪᱩᱞᱩᱝ ᱣᱮᱫᱟᱨ ᱦᱚᱸ ᱯᱷᱨᱮᱥ ᱟᱠᱟᱱᱟ ᱟᱨ ᱤᱧᱟᱹᱜ ᱢᱩᱰ ᱦᱚᱸ ᱠᱟᱹᱴᱤᱡ ᱪᱩᱞᱩᱝ ᱯᱷᱨᱮᱥ ᱟᱠᱟᱱᱟ᱾ ᱟᱨ ᱪᱮᱫ ᱞᱟᱹᱭᱟᱹᱧ, ᱚᱲᱟᱜ ᱨᱮ ᱯᱩᱨᱟᱹ ᱠᱟᱹᱢᱤ ᱠᱚ ᱟᱹᱰᱤ ᱜᱟᱱ ᱢᱮᱱᱟᱜ ᱜᱮᱭᱟ᱾ ᱱᱚᱣᱟ ᱯᱩᱨᱟᱹ ᱧᱮᱞ ᱫᱟᱲᱮᱭᱟᱜ ᱠᱟᱱᱟ ᱯᱮ, ᱵᱟᱹᱞᱛᱤ ᱨᱮ ᱢᱤᱫ ᱵᱟᱹᱞᱛᱤ ᱯᱩᱨᱟᱹ ᱡᱚᱢᱟ ᱡᱟᱣᱨᱟ ᱠᱟᱱᱟ᱾ ᱱᱚᱣᱟ ᱣᱮᱫᱟᱨ ᱠᱷᱟᱹᱛᱤᱨ ᱛᱮᱜᱮ ᱥᱚᱵᱚᱫ ᱵᱟᱝ ᱫᱟᱲᱮ ᱠᱟᱹᱧ ᱟᱨ ᱤᱧᱟᱹᱜ ᱦᱚᱲᱢᱚ ᱠᱷᱟᱹᱛᱤᱨ ᱛᱮ᱾ ᱛᱚ ᱛᱮᱦᱮᱧ ᱚᱱᱟ ᱠᱚ ᱡᱚᱛᱚ ᱠᱞᱤᱭᱟᱨ ᱦᱩᱭᱩᱜᱼᱟ, ᱵᱟᱝᱠᱷᱟᱱ ᱯᱩᱨᱟᱹ ᱡᱚᱢᱟ ᱤᱫᱤᱜᱼᱟ ᱱᱟᱦᱟᱜ᱾ ᱟᱨ ᱥᱳᱱᱟ ᱢᱟ ᱴᱟᱭᱤᱢ ᱜᱮ ᱵᱟᱭ ᱧᱟᱢ ᱜᱮᱭᱟ ᱡᱮ ᱩᱱᱤ ᱠᱚᱨᱟᱭᱟᱭ᱾ ᱟᱨ ᱪᱚᱞᱚ ᱱᱚᱰᱮ ᱠᱷᱚᱱ ᱜᱮ ᱱᱚᱣᱟ ᱵᱞᱚᱜ ᱴᱟ ᱮᱛᱚᱦᱚᱵ ᱠᱤᱧ ᱟᱨ ᱤᱧᱟᱹᱜ ᱪᱮᱫ ᱵᱮᱱᱟᱣ ᱤᱧ ᱚᱱᱟ ᱫᱮᱠᱷᱟᱭ ᱯᱮ᱾ ᱛᱚ ᱫᱟᱠᱟ ᱚᱲᱟᱜ ᱛᱮ ᱥᱮᱴᱮᱨ ᱦᱩᱭ ᱠᱟᱱᱟᱹᱧ ᱟᱨ ᱠᱟᱹᱴᱤᱡ ᱪᱩᱞᱩᱝ ᱤᱧ ᱞᱟᱹᱜᱤᱫ ᱪᱟ ᱵᱮᱱᱟᱣᱤᱧ᱾ ᱟᱨ ᱱᱮᱛᱟᱨ ᱫᱤᱱ ᱤᱧ ᱠᱟᱹᱴᱤᱡ ᱜᱨᱤᱱ ᱴᱤ ᱧᱩᱭ ᱨᱮᱱᱟᱜ ᱪᱮᱥᱴᱟᱭᱟᱹᱧ, ᱵᱟᱝ ᱵᱟᱲᱟᱭᱟᱹᱧ ᱛᱤᱱᱟᱹᱜ ᱫᱤᱱ ᱢᱮᱱᱴᱮᱱ ᱫᱟᱲᱮᱭᱟᱹᱧ᱾ ᱱᱤᱭᱟᱹ ᱵᱟᱨ ᱡᱮ ᱨᱤᱞᱟᱭᱮᱱᱥ ᱪᱟᱞᱟᱣ ᱞᱮᱱ ᱛᱟᱦᱮᱱᱟᱞᱤᱧ, ᱚᱱᱟ ᱴᱟᱭᱤᱢ ᱨᱮ ᱱᱚᱣᱟ ᱧᱮᱞ ᱠᱟᱛᱮ ᱞᱟᱹᱭ ᱤᱧ ᱥᱳᱱᱟ ᱤᱫᱤ ᱞᱟᱹᱜᱤᱫ᱾ ᱢᱟᱲᱟᱝ ᱡᱚᱠᱷᱚᱱ ᱤᱧ ᱢᱟᱲᱟᱝ ᱢᱟᱱᱮ ᱵᱟᱯᱞᱟ ᱞᱟᱦᱟᱨᱮ ᱟᱨᱠᱤ, ᱵᱟᱯᱞᱟ ᱞᱟᱦᱟᱨᱮ ᱡᱚᱠᱷᱚᱱ ᱤᱧ ᱰᱟᱭᱮᱴ ᱯᱷᱟᱭᱮᱴ ᱠᱚᱨᱟᱣ ᱞᱮᱫ ᱟᱹᱧ, ᱛᱚᱠᱷᱚᱱ ᱚᱱᱟ ᱴᱟᱭᱤᱢ ᱨᱮ ᱱᱚᱣᱟ ᱜᱨᱤᱱ ᱴᱤ ᱠᱚ ᱧᱩ ᱧᱩ ᱠᱟᱛᱮ ᱠᱟᱹᱴᱤᱡ ᱠᱚᱢ ᱞᱮᱱᱟᱹᱧ᱾ ᱛᱚ ᱵᱷᱟᱵᱤ ᱠᱤᱧ ᱪᱚᱞᱚ ᱠᱟᱹᱴᱤᱡ ᱪᱩᱞᱩᱝ ᱜᱨᱤᱱ ᱴᱤ ᱴᱨᱟᱭ ᱞᱮᱜᱤᱧ᱾ ᱵᱟᱲᱟᱭ ᱜᱤᱧ ᱵᱟᱝ ᱦᱩᱭᱩᱜ ᱛᱤᱧᱟᱹ ᱤᱧᱟᱹᱜ ᱫᱚ ᱦᱟᱛᱮ ᱱᱤᱛᱚᱜ, ᱠᱟᱨᱚᱱ ᱯᱚᱥᱤᱵᱮᱞ ᱜᱮ ᱵᱟᱝᱟ ᱱᱚᱝᱠᱟ ᱣᱮᱫᱟᱨ ᱠᱚ ᱛᱟᱦᱮᱸ ᱞᱮᱠᱷᱟᱱ, ᱢᱟᱱᱮ ᱦᱟᱱᱟ ᱱᱟᱣᱟ ᱡᱚᱢ ᱥᱟᱱᱟᱣᱟ᱾ ᱟᱨ ᱥᱳᱱᱟ ᱢᱟ ᱚᱲᱟᱜ ᱨᱮ ᱛᱟᱦᱮᱱ ᱜᱮᱭᱟᱭ, ᱯᱨᱟᱭ ᱛᱚ ᱩᱱᱤ ᱞᱟᱹᱭ ᱜᱮᱭᱟ, "ᱪᱚᱞᱚ ᱛᱮᱦᱮᱧ ᱫᱚ ᱵᱟᱦᱟᱨᱮ ᱡᱚᱢᱟᱞᱟᱝ", ᱵᱟᱝᱠᱷᱟᱱ ᱞᱟᱹᱭᱟ, "ᱪᱚᱞᱚ ᱛᱮᱦᱮᱧ ᱫᱚ ᱵᱮᱥ ᱵᱟᱝ ᱵᱩᱡᱷᱟᱹᱜ ᱠᱟᱱᱟ, ᱪᱚᱸᱫᱟ ᱵᱟᱝ ᱦᱩᱭᱩᱜᱼᱟ, ᱵᱟᱦᱟᱨ ᱠᱷᱚᱱᱟᱜ ᱟᱹᱜᱩᱭᱮᱫ ᱟᱹᱧ", ᱵᱟᱝᱠᱷᱟᱱ ᱞᱟᱹᱭᱟ, "ᱪᱚᱞᱚ ᱯᱚᱠᱚᱲᱟ ᱵᱮᱱᱟᱣ ᱢᱮ, ᱦᱟᱱᱟ ᱵᱮᱱᱟᱣ ᱢᱮ", ᱛᱚ ᱩᱱᱤ ᱦᱚᱸ ᱡᱚᱢᱮᱭᱟ, ᱤᱧ ᱦᱚᱸ ᱡᱚᱢᱮᱭᱟ, ᱟᱨ ᱵᱟᱱᱟ ᱦᱚᱲ ᱛᱮ ᱯᱩᱨᱟᱹ ᱯᱷᱩᱞᱟᱹᱣ ᱤᱫᱤᱜ ᱠᱟᱱᱟᱞᱤᱧ᱾ ᱛᱚ ᱚᱱᱟ ᱠᱷᱟᱹᱛᱤᱨ ᱛᱮ ᱵᱷᱟᱹᱵᱤ ᱠᱟᱜ ᱞᱤᱧ ᱮᱴᱞᱤᱥᱴ ᱱᱚᱣᱟ ᱜᱨᱤᱱ ᱴᱤ ᱠᱚ ᱞᱚᱞᱚ ᱫᱟᱜ ᱠᱚ ᱠᱟᱹᱴᱤᱡ ᱴᱨᱟᱭ ᱞᱟᱹᱜᱤᱫ, ᱡᱩᱫᱤ ᱠᱟᱹᱴᱤᱡ ᱪᱩᱞᱩᱝ ᱠᱚᱢᱚᱜ ᱛᱤᱧᱟ ᱚᱱᱟ ᱦᱚᱸ ᱟᱹᱰᱤ ᱜᱟᱱ᱾ ᱛᱚ ᱪᱚᱞᱚ ᱚᱱᱟ ᱠᱷᱟᱹᱛᱤᱨ ᱛᱮᱜᱮ ᱚᱱᱟ ᱵᱮᱱᱟᱣ ᱤᱧ, ᱫᱟᱜ ᱞᱚᱞᱚ ᱞᱮᱠᱷᱟᱱ ᱜᱮ ᱦᱩᱭᱩᱜ ᱛᱤᱧᱟ ᱱᱟᱦᱟᱜ, ᱟᱨ ᱥᱩᱜᱟᱨ ᱯᱷᱩᱜᱟᱨ ᱵᱟᱝ ᱤᱭᱩᱡᱽ ᱟᱹᱧ᱾ ᱫᱟᱜ ᱯᱷᱩᱴᱟᱹᱣ ᱦᱩᱭᱱᱟ, ᱱᱤᱛᱚᱜ ᱱᱚᱣᱟ ᱠᱷᱚᱱ ᱢᱤᱫᱴᱟᱝ ᱩᱰᱩᱠᱟᱹᱧ᱾ ᱱᱚᱝᱠᱟᱱᱟᱜ ᱫᱚ ᱤᱧ ᱯᱷᱟᱨᱥᱴ ᱴᱟᱭᱤᱢ ᱜᱮ ᱴᱨᱟᱭ ᱟᱹᱧ᱾ ᱱᱚᱝᱠᱟ ᱵᱮᱜᱽ ᱵᱟᱞᱟ ᱫᱚ ᱯᱷᱟᱨᱥᱴ ᱴᱟᱭᱤᱢ ᱜᱮ ᱴᱨᱟᱭ ᱟᱹᱧ᱾ ᱢᱟᱲᱟᱝ ᱫᱚ ᱧᱩ ᱠᱟᱹᱧ, ᱜᱩᱸᱰᱤ ᱵᱟᱞᱟ ᱧᱩ ᱠᱟᱹᱧ, ᱱᱚᱨᱢᱟᱞ ᱡᱮᱢᱚᱱ ᱪᱟ ᱯᱟᱹᱛᱤ ᱠᱚ ᱛᱟᱦᱮᱱ ᱜᱮᱭᱟ᱾ ᱛᱚ ᱪᱚᱞᱚ, ᱱᱚᱣᱟ ᱠᱟᱹᱴᱤᱡ ᱧᱩ ᱦᱩᱭᱩᱜᱼᱟ ᱱᱤᱛᱚᱜ᱾ Not bad, ᱵᱮᱥ ᱜᱮ ᱵᱩᱡᱷᱟᱹᱜ ᱠᱟᱱᱟ᱾ ᱮᱠᱪᱩᱭᱮᱞᱤ ᱪᱮᱫ ᱮ ᱞᱟᱹᱭᱟᱹᱧ, ᱱᱚᱨᱢᱟᱞ ᱪᱟ ᱟᱨ ᱱᱚᱣᱟ ᱪᱟ ᱵᱷᱤᱛᱨᱤ ᱨᱮᱢᱟ ᱰᱤᱯᱷᱟᱨᱮᱱᱥ ᱢᱮᱱᱟᱜ ᱜᱮᱭᱟ᱾ ᱟᱨ ᱱᱚᱣᱟ ᱠᱚ ᱡᱤᱱᱤᱥ, ᱵᱮᱥ ᱡᱤᱱᱤᱥ ᱠᱤ ᱟᱨ ᱵᱮᱥ ᱵᱩᱡᱷᱟᱹᱜᱼᱟ? ᱵᱮᱥ ᱡᱤᱱᱤᱥ ᱫᱚ ᱛᱤᱥ ᱦᱚᱸ ᱵᱟᱝ ᱵᱮᱥ ᱵᱩᱡᱷᱟᱹᱜ ᱜᱮᱭᱟ᱾ ᱛᱚ ᱡᱩᱫᱤ ᱱᱤᱛᱚᱜ ᱪᱟ ᱛᱟᱦᱮᱸ ᱠᱚᱜᱼᱟ, ᱪᱤᱱᱤ ᱢᱮᱥᱟ ᱠᱟᱛᱮ, ᱛᱚᱣᱟ ᱢᱮᱥᱟ ᱠᱟᱛᱮ, ᱟᱫᱟ ᱠᱚ ᱢᱮᱥᱟ ᱠᱟᱛᱮ, ᱯᱩᱨᱟᱹ ᱮᱠᱫᱚᱢ ᱢᱟᱱᱮ ᱢᱚᱱᱮ ᱦᱩᱭ ᱠᱚᱜᱼᱟ ᱡᱮ ᱵᱚᱦᱚᱜ ᱪᱷᱟᱰᱟᱣ ᱩᱛᱟᱹᱨ ᱮᱱᱟ, ᱩᱱᱟᱹᱜ ᱴᱮᱥᱴᱤ ᱵᱩᱡᱷᱟᱹᱜ ᱜᱮᱭᱟ᱾ ᱟᱨ ᱱᱚᱣᱟ ᱢᱚᱱᱮ ᱠᱟᱱᱟ ᱞᱚᱞᱚ ᱫᱟᱜ ᱧᱩᱭ ᱤᱧ᱾ ᱡᱟᱦᱟᱸ ᱤᱧ ᱵᱷᱟᱹᱵᱤ ᱞᱤᱧ ᱦᱚᱭᱛᱳ ᱱᱚᱣᱟ ᱠᱚ ᱦᱚᱭᱛᱳ ᱛᱤᱛᱳ ᱛᱤᱛᱳ ᱵᱩᱡᱷᱟᱹᱜᱼᱟ ᱥᱮ ᱪᱮᱫ, ᱢᱟᱲᱟᱝ ᱫᱚ ᱵᱚᱴᱚᱞ ᱵᱟᱞᱟ, ᱛᱚ ᱚᱱᱟ ᱫᱚ ᱛᱤᱛᱳ ᱵᱟᱝ ᱵᱩᱡᱷᱟᱹᱣ ᱞᱮᱱᱟ᱾ ᱛᱚ ᱤᱧ ᱵᱷᱟᱹᱵᱤ ᱞᱤᱧ ᱱᱚᱝᱠᱟ ᱵᱮᱜᱽ ᱵᱟᱞᱟ ᱛᱤᱛᱳ ᱵᱩᱡᱷᱟᱹᱜᱼᱟ ᱥᱮ ᱵᱟᱝᱟ, ᱠᱤᱱᱛᱩ ᱱᱚᱣᱟ ᱦᱚᱸ ᱵᱟᱝ ᱛᱤᱛᱳ ᱵᱩᱡᱷᱟᱹᱣ ᱞᱮᱱᱟ᱾ ᱛᱚ ᱵᱮᱥ ᱜᱮ ᱵᱩᱡᱷᱟᱹᱜ ᱠᱟᱱᱟ, ᱟᱯᱮ ᱦᱚᱸ ᱴᱨᱟᱭ ᱯᱮ ᱤᱧ ᱞᱮᱠᱟ ᱢᱤᱫ ᱵᱟᱨ ᱫᱤᱱ᱾ ᱞᱚᱜᱚᱱ ᱞᱚᱜᱚᱱ ᱱᱚᱣᱟ ᱧᱩ ᱠᱟᱛᱮ ᱛᱟᱨᱯᱚᱨᱮ ᱤᱧᱟᱹᱜ ᱵᱨᱮᱠᱯᱷᱟᱥᱴ ᱵᱮᱱᱟᱜ ᱤᱧ, ᱛᱟᱨᱯᱚᱨ ᱫᱮᱠᱷᱟᱜ ᱤᱧ᱾ ᱜᱨᱤᱱ ᱴᱤ ᱧᱩ ᱦᱩᱭ ᱠᱮᱜ ᱤᱧ ᱦᱮᱱᱟᱝ ᱨᱮ, ᱟᱨ ᱱᱤᱛᱚᱜ ᱟᱨ 15-20 ᱢᱤᱱᱤᱴ ᱜᱟᱱ ᱦᱩᱭ ᱠᱟᱱᱟ᱾ ᱟᱨ ᱱᱤᱛᱚᱜ ᱦᱮᱡ ᱠᱟᱹᱱᱟᱹᱧ ᱟᱨ ᱢᱤᱫ ᱡᱟᱭᱜᱟ ᱤᱧᱟᱹᱜ ᱵᱨᱮᱠᱯᱷᱟᱥᱴ ᱵᱮᱱᱟᱣ ᱞᱟᱹᱜᱤᱫ᱾ ᱟᱨ ᱛᱮᱦᱮᱧ ᱠᱟᱹᱢᱤ ᱠᱚ ᱟᱹᱰᱤ ᱜᱟᱱ ᱠᱤᱪᱷᱩ ᱵᱟᱹᱠᱤ ᱢᱮᱱᱟᱜ ᱜᱮᱭᱟ ᱠᱚᱨᱟᱣ ᱦᱩᱭᱩᱜ ᱛᱤᱧᱟᱹ ᱮᱠᱷᱚᱱᱳ ᱵᱟᱹᱠᱤ, ᱡᱮᱢᱚᱱ ᱞᱟᱹᱭ ᱞᱮᱠᱷᱟᱱ ᱱᱚᱣᱟ ᱠᱚ ᱮᱠᱷᱚᱱᱳ ᱟᱹᱣᱨᱤ ᱜᱷᱟᱥᱟᱹᱧ᱾ ᱛᱚ ᱱᱤᱛᱚᱜ ᱜᱮᱛᱚ ᱵᱮᱨᱮᱫ ᱟᱠᱟᱱᱟᱹᱧ, ᱛᱚ ᱵᱟᱹᱭ ᱵᱟᱹᱭ ᱛᱮ ᱠᱚᱨᱟᱣ ᱤᱧ᱾ ᱟᱞᱚᱯᱮ ᱞᱟᱸᱫᱟᱭᱟ ᱱᱚᱣᱟ ᱧᱮᱞᱛᱮ, ᱱᱚᱣᱟ ᱠᱟᱹᱴᱤᱡ ᱪᱩᱞᱩᱝ ᱛᱟᱞᱟ ᱠᱷᱚᱱ ᱠᱮᱪᱟᱜ ᱪᱟᱵᱟ ᱟᱠᱟᱱᱟ᱾ ᱮᱠᱪᱩᱭᱮᱞᱤ ᱤᱧ ᱩᱞᱴᱟᱹ ᱥᱚᱢᱚᱭ ᱱᱚᱣᱟ ᱫᱚ ᱱᱚᱝᱠᱟ ᱠᱤ, ᱟᱨ ᱱᱚᱣᱟ ᱡᱮ ᱧᱮᱞ ᱫᱟᱲᱮᱭᱟᱜ ᱠᱟᱱᱟ ᱯᱮ ᱱᱚᱣᱟ ᱤᱭᱟᱹᱴᱟᱜ, ᱱᱚᱱ ᱥᱴᱤᱠᱤᱴᱟᱜ ᱠᱷᱟᱨᱟᱯ ᱪᱟᱵᱟ ᱟᱠᱟᱱᱟ᱾ ᱛᱚ ᱪᱚᱞᱚ ᱱᱚᱝᱠᱟ ᱜᱮ ᱡᱚᱢ ᱦᱩᱭᱩᱜ ᱛᱤᱧᱟᱹ᱾ ᱧᱩᱨᱮᱱᱟ, ᱧᱩᱨᱮᱱᱟ, ᱧᱩᱨᱮᱱᱟ᱾ ᱪᱮᱫ ᱡᱮ ᱦᱩᱭᱩᱜ ᱛᱤᱧᱟᱹ᱾ ᱟᱨ ᱛᱮᱦᱮᱧᱟᱜ ᱱᱚᱣᱟ ᱜᱮ ᱡᱚᱢᱟᱜ, ᱵᱨᱮᱠᱯᱷᱟᱥᱴ ᱫᱚ ᱱᱚᱣᱟ ᱜᱮ, ᱳᱴᱥ ᱨᱮᱱᱟᱜ ᱪᱤᱞᱟ, ᱟᱨ ᱱᱚᱣᱟ ᱵᱷᱤᱛᱤᱨ ᱨᱮ ᱪᱚᱠᱞᱮᱴ ᱯᱟᱣᱰᱟᱨ ᱢᱮᱥᱟ ᱟᱠᱟᱫᱟᱹᱧ᱾ ᱚᱲᱟᱜ ᱨᱮ ᱛᱟᱦᱮᱸ ᱞᱮᱱᱟ ᱟᱹᱰᱤ ᱫᱤᱱ ᱠᱷᱚᱱ ᱜᱮ, ᱠᱮᱠ ᱵᱮᱱᱟᱣ ᱞᱟᱹᱜᱤᱫ ᱟᱹᱜᱩ ᱞᱮᱫᱟᱹᱧ ᱪᱚᱠᱞᱮᱴ ᱯᱟᱣᱰᱟᱨ, ᱟᱨ ᱳᱴᱥ ᱦᱚᱸ ᱛᱟᱦᱮᱸ ᱞᱮᱱᱟ, ᱵᱟᱝ ᱡᱚᱢᱚᱜ ᱠᱟᱱ ᱛᱟᱦᱮᱸᱫ᱾ ᱚᱱᱟᱜᱮ ᱠᱚᱨᱟᱣ ᱨᱮᱱᱟᱜ ᱪᱮᱥᱴᱟᱭᱮᱫ ᱛᱟᱦᱮᱱᱤᱧ, ᱨᱟᱹᱯᱩᱫ ᱮᱱᱟ᱾ ᱚᱱᱟ ᱠᱷᱟᱹᱛᱤᱨ ᱛᱮ ᱵᱷᱟᱹᱵᱤᱭᱮᱫ ᱟᱹᱧ ᱡᱮ ᱚᱱᱟ ᱱᱚᱱ ᱥᱴᱤᱠᱤ ᱡᱮ ᱯᱮᱱᱴᱟ ᱢᱮᱱᱟᱜᱼᱟ, ᱚᱱᱟᱜᱮ ᱯᱩᱨᱟᱹᱯᱩᱨᱤ ᱜᱮ ᱪᱮᱧᱡᱽ ᱦᱩᱭᱩᱜᱼᱟ᱾ ᱛᱚ ᱥᱳᱱᱟ ᱢᱮᱛᱟᱭ ᱠᱟᱹᱱᱟᱹᱧ, "ᱱᱟᱣᱟᱱᱟᱜ ᱢᱤᱫᱴᱮᱱ ᱠᱤᱨᱤᱧᱟᱹᱧ ᱢᱮ, ᱠᱤᱨᱤᱧᱟᱹᱧ ᱢᱮ᱾" ᱟᱫᱚ ᱞᱟᱹᱭᱮᱫᱼᱟᱭ ᱠᱤ ᱚᱨᱰᱟᱨ ᱢᱮ ᱚᱱᱞᱟᱭᱤᱱ ᱠᱷᱚᱱ᱾ ᱟᱨ ᱱᱚᱣᱟ ᱡᱮᱴᱟ ᱧᱮᱞᱮᱫᱼᱟ ᱯᱮ, ᱱᱚᱣᱟ ᱦᱚᱸ ᱚᱱᱞᱟᱭᱤᱱ ᱠᱷᱚᱱ ᱜᱮ ᱚᱨᱰᱟᱨ ᱦᱩᱭ ᱞᱮᱱᱟ, ᱛᱚᱵᱮ ᱱᱚᱣᱟ ᱫᱚ ᱠᱟᱹᱴᱤᱡ ᱥᱚᱥᱛᱟ ᱵᱟᱞᱟ ᱛᱟᱦᱮᱸ ᱞᱮᱱᱟ, ᱠᱤᱱᱛᱩ ᱠᱳᱱᱳ ᱜᱮ ᱵᱮᱥ ᱵᱟᱝᱟ ᱱᱚᱣᱟᱴᱟᱜ᱾ ᱟᱨ ᱡᱚᱠᱷᱚᱱ ᱦᱮᱡ ᱞᱮᱱᱟ, ᱛᱚᱠᱷᱚᱱ ᱰᱤᱯᱷᱮᱠᱴᱤᱵᱷ ᱯᱨᱚᱰᱟᱠᱴ ᱜᱮ ᱦᱮᱡ ᱞᱮᱱᱟ᱾ ᱟᱨ ᱵᱟᱰᱟᱭ ᱜᱮᱭᱟ ᱯᱮ, ᱚᱱᱞᱟᱭᱤᱱ ᱠᱷᱚᱱ ᱟᱹᱞᱤᱧ ᱡᱚᱛᱚ ᱫᱩᱨ ᱧᱟᱢ ᱟᱠᱟᱫ ᱞᱤᱧ ᱚᱱᱞᱟᱭᱤᱱ ᱠᱷᱚᱱ, ᱡᱷᱚᱛᱚ ᱵᱮᱥ ᱜᱮ ᱛᱟᱦᱮᱸ ᱞᱮᱱᱟ᱾ ᱱᱚᱣᱟ ᱢᱤᱫᱴᱮᱱ ᱜᱮ ᱡᱮᱴᱟ ᱠᱤ ᱰᱤᱯᱷᱮᱠᱴᱤᱵᱷ ᱛᱟᱦᱮᱸ ᱞᱮᱱᱟ, ᱢᱟᱱᱮ ᱚᱱᱟ ᱡᱮ ᱪᱮᱛᱟᱱ ᱨᱮ ᱡᱮ ᱠᱟᱸᱪ ᱰᱷᱟᱠᱱᱟᱴᱟ ᱛᱟᱦᱮᱱ ᱜᱮᱭᱟ, ᱚᱱᱟ ᱰᱷᱟᱠᱱᱟ ᱨᱮᱱᱟᱜ ᱪᱮᱛᱟᱱ ᱨᱮ ᱢᱤᱫᱴᱟᱝ ᱱᱚᱝᱠᱟ ᱥᱟᱵ ᱨᱮᱱᱟᱜ ᱛᱟᱦᱮᱱ ᱜᱮᱭᱟ, ᱜᱳᱞ ᱴᱟᱭᱤᱯ, ᱛᱚ ᱚᱱᱟ ᱨᱮᱱᱟᱜ ᱢᱤᱫᱴᱟᱝ ᱥᱠᱨᱩ ᱵᱟᱠᱚ ᱮᱢ ᱞᱮᱜᱼᱟ ᱠᱚ, ᱥᱮ ᱵᱟᱠᱚ ᱮᱢ ᱞᱮᱜᱼᱟ ᱠᱚ, ᱥᱮ ᱤᱧ ᱠᱷᱩᱞᱟᱹᱣ ᱥᱚᱢᱚᱭ ᱚᱱᱟ ᱚᱠᱟᱨᱮ ᱟᱫ ᱠᱤᱧ ᱵᱟᱝ ᱵᱟᱰᱟᱭᱤᱧ, ᱛᱚ ᱚᱱᱟ ᱠᱷᱟᱹᱛᱤᱨ ᱛᱮ ᱚᱱᱟ ᱰᱷᱟᱠᱱᱤᱴᱟ ᱦᱚᱸ ᱵᱟᱹᱱᱩᱜᱼᱟ᱾ ᱛᱚ ᱚᱱᱟ ᱰᱷᱟᱠᱱᱤᱴᱟ ᱛᱟᱦᱮᱸ ᱞᱮᱠᱷᱟᱱ ᱛᱟᱦᱚᱞᱮ ᱱᱚᱣᱟᱴᱟᱜ ᱵᱟᱝ ᱦᱩᱭ ᱠᱚᱜᱼᱟ, ᱢᱟᱱᱮ ᱠᱟᱹᱴᱤᱡ ᱥᱤᱡᱷᱟᱹᱣ ᱠᱚᱜᱼᱟ ᱵᱮᱥ ᱞᱮᱠᱟ᱾ ᱥᱮᱫᱤᱱ ᱡᱮ ᱪᱟᱞᱟᱣ ᱞᱮᱱᱟᱹᱧ ᱨᱤᱞᱟᱭᱮᱱᱥ ᱨᱮ, ᱛᱚ ᱠᱟᱹᱴᱤᱡ ᱪᱩᱞᱩᱝ ᱧᱮᱞ ᱦᱚᱴᱚ ᱠᱟᱹᱧ, ᱠᱚᱢ ᱫᱟᱢ ᱜᱮ ᱛᱟᱦᱮᱸ ᱞᱮᱱᱟ, ᱢᱚᱴᱟᱢᱩᱴᱤ ᱨᱮᱧᱡᱽ ᱨᱮᱜᱮ ᱛᱟᱦᱮᱸ ᱞᱮᱱᱟ᱾ ᱟᱫᱚ ᱢᱮᱛᱟᱭ ᱠᱟᱱ ᱛᱟᱦᱮᱱᱤᱧ, "ᱪᱚᱞᱚ ᱠᱤᱨᱤᱧ ᱟᱹᱜᱩᱭᱟᱞᱟᱝ᱾" ᱟᱫᱚ ᱫᱮᱠᱷᱤ, ᱞᱟᱹᱭ ᱢᱟ ᱞᱟᱹᱭ ᱠᱟᱭ, ᱛᱮᱦᱮᱧ ᱛᱟᱨᱟᱥᱤᱧ ᱪᱟᱞᱟᱣ ᱨᱮᱱᱟᱜ ᱠᱟᱛᱷᱟ ᱢᱮᱱᱟᱜᱼᱟ᱾ ᱡᱩᱫᱤ ᱚᱭᱮᱫᱟᱨ ᱠᱚ ᱡᱷᱚᱛᱚ ᱴᱷᱤᱠ ᱴᱷᱟᱠ ᱢᱮᱱᱟᱜᱼᱟ, ᱛᱟᱦᱚᱞᱮ ᱪᱟᱞᱟᱜ ᱟᱹᱞᱤᱧ ᱦᱟᱸᱜ, ᱠᱟᱹᱴᱤᱡ ᱧᱮᱞ ᱟᱹᱜᱩᱭᱟᱞᱤᱧ᱾ ᱱᱚᱣᱟ ᱱᱚᱱ ᱥᱴᱤᱠ ᱠᱚᱲᱟ ᱫᱚᱢᱮ ᱜᱮ ᱫᱚᱨᱠᱟᱨᱚᱜ ᱠᱟᱱᱟ᱾ ᱟᱨ ᱱᱚᱱ ᱥᱴᱤᱠ ᱨᱮ ᱠᱟᱹᱴᱤᱡ ᱚᱞᱯᱚ ᱥᱩᱱᱩᱢ ᱨᱮᱦᱚᱸ ᱦᱩᱭᱩᱜ ᱜᱮᱭᱟ, ᱟᱨ ᱥᱩᱱᱩᱢ ᱨᱮᱱᱟᱜ ᱡᱟ ᱨᱮᱴ ᱵᱟᱲᱦᱟᱣ ᱟᱠᱟᱱᱟ᱾ ᱛᱚ ᱪᱚᱞᱚ ᱞᱚᱜᱚᱱ ᱞᱚᱜᱚᱱ ᱡᱚᱢ ᱞᱮᱜᱤᱧ, ᱛᱟᱨᱯᱚᱨ ᱟᱵᱟᱨ ᱦᱤᱡᱩᱜ ᱠᱟᱹᱱᱟᱹᱧ ᱦᱟᱸᱜ᱾ ᱟᱨ ᱟᱹᱰᱤ ᱜᱟᱱ ᱠᱤᱪᱷᱩ ᱠᱟᱹᱢᱤ ᱢᱮᱱᱟᱜ ᱜᱮᱭᱟ, ᱚᱱᱟ ᱵᱟᱹᱴᱤ ᱠᱚ ᱜᱟᱥᱟᱣ ᱦᱩᱭᱩᱜᱼᱟ, ᱛᱟᱨᱯᱚᱨᱮ ᱱᱚᱣᱟ ᱞᱩᱜᱽᱲᱤ ᱛᱮᱫ ᱥᱚᱵᱚᱫ ᱦᱩᱭᱩᱜᱼᱟ᱾ ᱞᱟᱹᱭ ᱠᱟᱜ ᱯᱮᱭᱟᱹᱧ ᱡᱮ ᱱᱚᱣᱟ ᱞᱩᱜᱽᱲᱤ ᱵᱟᱨ ᱯᱮ ᱫᱤᱱ ᱜᱟᱱ ᱵᱟᱝ ᱥᱚᱵᱚᱫ ᱟᱠᱟᱹᱧ᱾ ᱟᱨ ᱚᱭᱮᱫᱟᱨᱟᱜ ᱚᱵᱚᱥᱛᱷᱟ ᱫᱮᱠᱷᱟᱭ ᱯᱮᱭᱟᱹᱧ, ᱪᱤᱠᱟᱹ ᱚᱵᱚᱥᱛᱷᱟ ᱧᱮᱞ ᱛᱟᱵᱚᱱ ᱯᱮ ᱟᱯᱮ ᱜᱮ᱾ ᱱᱚᱜᱼᱚᱭ ᱛᱮᱦᱮᱧᱟᱜ ᱚᱭᱮᱫᱟᱨ ᱱᱚᱝᱠᱟ ᱜᱮ, ᱥᱤᱛᱩᱝ ᱥᱤᱛᱩᱝ ᱢᱟ ᱵᱟᱝ ᱵᱩᱡᱷᱟᱹᱜ ᱠᱟᱱᱟ, ᱟᱨ ᱱᱚᱝᱠᱟ ᱜᱮ ᱥᱤᱛᱩᱝ ᱵᱟᱹᱱᱩᱜᱼᱟ, ᱛᱚᱵᱮ ᱧᱮᱞ ᱛᱟᱵᱚᱱ ᱯᱮ ᱩᱱᱠᱩ ᱫᱚ ᱯᱩᱨᱟᱹ ᱞᱚᱜᱚᱱ ᱞᱚᱜᱚᱱ ᱛᱟᱥᱮ ᱠᱟᱜᱼᱟ ᱠᱚ᱾ ᱛᱚ ᱪᱚᱞᱚ, ᱟᱨ ᱧᱮᱞ ᱯᱮ ᱱᱚᱰᱮ ᱯᱩᱨᱟᱹ ᱫᱟᱜ ᱡᱚᱢᱟ ᱟᱠᱟᱱᱟ ᱯᱩᱨᱟᱹ ᱱᱚᱰᱮ᱾ ᱟᱨ ᱪᱮᱫ ᱪᱤᱠᱟᱹᱭᱟᱵᱚᱱ, ᱚᱭᱮᱫᱟᱨ ᱜᱮ ᱚᱱᱠᱟ, ᱛᱚ ᱚᱱᱠᱟ ᱞᱮᱠᱷᱟᱱ ᱢᱟ ᱵᱟᱝ ᱦᱩᱭᱩᱜᱼᱟ᱾ ᱱᱚᱣᱟ ᱠᱚ ᱠᱟᱹᱴᱤᱡ ᱠᱟᱹᱴᱤᱡ ᱠᱟᱛᱮ ᱛᱚ ᱥᱟᱯᱷᱟ ᱦᱩᱭᱩᱜ ᱜᱮᱭᱟ᱾ ᱟᱨ ᱚᱲᱟᱜ ᱨᱮ ᱵᱟᱵᱮᱨ ᱠᱷᱟᱸᱪᱟ ᱞᱮᱜ ᱤᱧ, ᱟᱨ ᱤᱧ ᱜᱮ ᱯᱟᱠᱚᱢ ᱠᱟᱛᱮ ᱚᱱᱟ ᱵᱟᱵᱮᱨ ᱫᱚ ᱜᱮᱫ ᱜᱤᱰᱤ ᱠᱟᱹᱧ, ᱞᱮᱠᱤᱱ ᱫᱚ ᱫᱟᱜ ᱡᱟᱹᱯᱩᱫ ᱫᱤᱱ ᱢᱟ ᱪᱟᱞᱟᱣᱮᱱᱟ, ᱪᱮᱫ ᱫᱚᱨᱠᱟᱨ? ᱥᱳᱱᱟ ᱱᱤᱛᱚᱜ ᱦᱚᱸ ᱤᱫᱤᱧ ᱠᱟᱱᱟ, ᱞᱟᱹᱭᱟ ᱱᱚᱣᱟ ᱛᱟᱦᱮᱸ ᱞᱮᱠᱷᱟᱱ ᱢᱟ ᱚᱲᱟᱜ ᱨᱮᱜᱮ ᱛᱚ ᱛᱟᱥᱮ ᱫᱟᱲᱮ ᱠᱮᱭᱟᱢ ᱥᱮ᱾ ᱛᱚ ᱫᱮᱠᱷᱤ ᱟᱨ ᱢᱤᱫ ᱡᱟᱭᱜᱟ ᱵᱟᱵᱮᱨ ᱠᱚ ᱠᱷᱟᱴᱟᱣ ᱦᱩᱭᱩᱜᱼᱟ, ᱢᱟᱱᱮ ᱰᱚᱵᱚᱞ ᱠᱷᱟᱴᱱᱤ᱾ ᱱᱤᱛᱚᱜ ᱠᱟᱹᱴᱤᱡ ᱪᱩᱞᱩᱝ ᱩᱰᱩᱠ ᱠᱟᱱᱟᱧ, ᱪᱟᱞᱟᱜ ᱠᱟᱱᱟᱧ ᱱᱚᱣᱟ ᱪᱷᱚᱠᱚ ᱫᱚᱠᱟᱱ ᱥᱮ, ᱟᱹᱜᱩᱭᱟᱹᱧ ᱡᱟᱦᱟᱱᱟᱜ ᱥᱚᱵᱽᱡᱤ ᱠᱚ, ᱵᱟᱝᱠᱷᱟᱱ ᱡᱤᱞ ᱠᱚ᱾ ᱡᱤᱞ ᱫᱚᱠᱟᱱ ᱡᱩᱫᱤ ᱠᱷᱩᱞᱟᱹ ᱛᱟᱦᱮᱱᱟ ᱛᱟᱦᱚᱞᱮ ᱡᱤᱞ ᱫᱚᱠᱟᱱ ᱟᱹᱜᱩᱭᱟᱹᱧ, ᱵᱟᱝᱠᱷᱟᱱ ᱥᱚᱵᱽᱡᱤ ᱠᱚ ᱟᱹᱜᱩ ᱪᱟᱞᱟᱜ ᱠᱟᱱᱟᱧ᱾ ᱟᱨ ᱫᱮᱠᱷᱤ, ᱛᱟᱲᱟᱢ ᱛᱮ ᱟᱹᱰᱤ ᱠᱚᱥᱴᱚ ᱵᱩᱡᱷᱟᱹᱜ ᱠᱟᱱᱟ, ᱥᱟᱹᱨᱤ ᱥᱟᱹᱨᱤ ᱟᱹᱰᱤ ᱜᱟᱱ ᱢᱚᱴᱟ ᱪᱟᱵᱟ ᱟᱠᱟᱱᱟᱹᱧ, ᱢᱟᱱᱮ ᱞᱟᱸᱜᱟ ᱜᱮ ᱵᱩᱡᱷᱟᱹᱜ ᱠᱟᱱᱟ ᱛᱟᱲᱟᱢ ᱛᱮ᱾ ᱟᱨ ᱟᱹᱰᱤ ᱫᱤᱱ ᱯᱚᱨᱮ ᱩᱰᱩᱠ ᱮᱱᱟᱹᱧ, ᱥᱳᱱᱟ ᱢᱟ ᱡᱟᱹᱯᱤᱫ ᱟᱠᱟᱫ, ᱵᱟᱡᱟᱨ ᱵᱟᱭ ᱥᱮᱱ ᱫᱟᱲᱮᱭᱟᱜᱼᱟ᱾ ᱛᱚ ᱜᱟᱯᱟ ᱢᱮᱭᱟᱝ ᱛᱮ ᱵᱟᱡᱟᱨ ᱪᱟᱞᱟᱜ ᱤᱧ ᱦᱟᱸᱜ, ᱛᱚ ᱱᱤᱛᱚᱜ ᱫᱚ ᱠᱟᱹᱴᱤᱡ ᱪᱩᱞᱩᱝ ᱥᱟᱢᱱᱮ ᱨᱮᱱᱟᱜ ᱫᱚᱠᱟᱱ ᱨᱮ ᱪᱟᱞᱟᱜ ᱠᱟᱱᱟᱧ᱾ ᱟᱨ ᱱᱤᱛᱚᱜ ᱜᱮ ᱨᱩᱣᱟᱹᱲ ᱮᱱᱟᱹᱧ ᱫᱚᱠᱟᱱ ᱠᱷᱚᱱ᱾ ᱪᱮᱫ ᱞᱟᱹᱭ ᱟᱯᱮ, ᱵᱟᱝ ᱵᱟᱰᱟᱭ, ᱱᱮᱛᱟᱨ ᱫᱤᱱ ᱢᱟ ᱠᱷᱟᱹᱞᱤ ᱫᱟᱢ ᱵᱟᱲᱦᱟᱣ ᱤᱫᱤᱜ ᱠᱟᱱᱟ, ᱵᱟᱲᱦᱟᱣ ᱤᱫᱤᱜ ᱠᱟᱱᱟ, ᱵᱟᱲᱦᱟᱣ ᱤᱫᱤᱜ ᱠᱟᱱᱟ᱾ ᱥᱚᱵᱽᱡᱤ ᱡᱟ ᱫᱟᱢ, ᱤᱧ ᱫᱚ ᱵᱟᱝ ᱟᱹᱜᱩ ᱞᱤᱧ ᱪᱮᱫ ᱦᱚᱸ, ᱠᱟᱨᱚᱱ ᱵᱟᱡᱟᱨ ᱨᱮ ᱤᱧ ᱵᱷᱟᱵᱤᱧ ᱠᱟᱹᱴᱤᱡ ᱪᱩᱞᱩᱝ ᱥᱚᱥᱛᱟ ᱦᱚᱭᱛᱳ ᱧᱟᱢᱚᱜᱼᱟ᱾ ᱟᱨ ᱜᱟᱯᱟ ᱛᱮ ᱥᱳᱱᱟ ᱫᱚ ᱯᱷᱨᱤ ᱜᱮᱭᱟ, ᱜᱟᱯᱟ ᱠᱷᱚᱱ ᱪᱷᱩᱴᱤ ᱧᱟᱢᱮᱜᱼᱟᱭ ᱱᱟᱦᱟᱜ᱾ ᱛᱚ ᱚᱱᱟ ᱠᱷᱟᱹᱛᱤᱨ ᱵᱷᱟᱵᱤ ᱠᱤᱧ ᱮᱠᱵᱟᱨᱮ ᱢᱟᱨᱠᱮᱴ ᱠᱷᱚᱱ 1 ᱠᱤᱞᱳ ᱠᱟᱛᱮ ᱟᱹᱜᱩᱭᱤᱧ ᱱᱟᱦᱟᱜ᱾ ᱟᱨ ᱱᱤᱛᱚᱜ ᱫᱚ ᱠᱷᱟᱹᱞᱤ ᱟᱹᱜᱩ ᱠᱟᱜ ᱤᱧ ᱱᱚᱣᱟ, ᱧᱮᱞᱚᱜ ᱠᱟᱱᱟ, ᱦᱟᱯᱮ ᱫᱮᱠᱷᱟᱭ ᱯᱮ᱾ ᱱᱚᱣᱟ ᱵᱟᱥ, ᱢᱟᱱᱮ ᱵᱤᱞᱟᱹᱛᱤ, ᱠᱷᱟᱹᱞᱤ ᱵᱤᱞᱟᱹᱛᱤ ᱜᱮ ᱟᱹᱜᱩ ᱠᱟᱜ ᱤᱧ᱾ ᱚᱱᱠᱟᱜᱮ ᱟᱨ ᱛᱮᱦᱮᱧ ᱵᱟᱝ ᱫᱮᱠᱷᱟᱜ ᱤᱧ, ᱚᱲᱟᱜ ᱨᱮᱱᱟᱜ ᱠᱟᱹᱢᱤ ᱠᱚᱢᱟ ᱰᱮᱞᱤ ᱪᱮᱫ ᱫᱮᱠᱷᱟ ᱯᱮ, ᱚᱱᱠᱟᱜᱮ ᱚᱲᱟᱜ ᱡᱚᱜ ᱠᱚ ᱢᱮᱱᱟᱜᱼᱟ, ᱡᱚᱜ ᱠᱟᱛᱮ ᱯᱩᱪᱷᱟᱹ ᱢᱟᱨᱟ ᱦᱩᱭᱩᱜᱼᱟ᱾ ᱚᱸᱰᱮ ᱪᱮᱫ ᱵᱟᱹᱴᱤ ᱠᱚ ᱫᱚᱦᱚ ᱞᱟᱹᱜᱤᱫ, ᱚᱱᱟ ᱠᱚ ᱜᱟᱥᱟᱣ ᱦᱩᱭᱩᱜ ᱛᱤᱧᱟ, ᱚᱱᱟ ᱪᱮᱫ ᱫᱮᱠᱷᱟ ᱯᱮ ᱤᱧ ᱦᱟᱸᱜ᱾ ᱛᱚ ᱚᱱᱟ ᱠᱚ ᱠᱚᱨᱟᱣ ᱠᱟᱛᱮ ᱤᱧ ᱞᱚᱜᱚᱱ ᱞᱚᱜᱚᱱ ᱪᱚᱸᱫᱟ ᱦᱩᱭᱩᱜ ᱛᱤᱧᱟ᱾ ᱟᱨ ᱵᱷᱟᱵᱤ ᱞᱤᱧ ᱛᱮᱦᱮᱧ ᱫᱚ ᱥᱚᱵᱚᱫ ᱫᱚ ᱥᱚᱵᱚᱫᱟᱹᱧ, ᱠᱤᱱᱛᱩ ᱵᱟᱝᱟ, ᱛᱮᱦᱮᱧᱟᱜ ᱣᱮᱫᱟᱨ ᱮᱠᱫᱚᱢ ᱵᱮᱥ ᱵᱟᱝᱟ᱾ ᱟᱨ ᱤᱧ ᱡᱩᱫᱤ ᱛᱮᱦᱮᱧ ᱥᱚᱵᱚᱫᱟᱹᱧ, ᱛᱚ ᱱᱚᱣᱟ ᱡᱮ ᱨᱚᱦᱚᱲ ᱵᱟᱹᱞᱛᱤ ᱨᱮ ᱢᱮᱱᱟᱜᱼᱟ, ᱱᱚᱣᱟ ᱵᱚᱨᱚᱝ ᱛᱟᱣ ᱴᱷᱤᱠ ᱴᱷᱟᱠ ᱵᱩᱡᱷᱟᱹᱜ ᱠᱟᱱᱟ, ᱠᱤᱱᱛᱩ ᱥᱚᱵᱚᱫ ᱯᱚᱨᱮ ᱡᱩᱫᱤ ᱚᱱᱟ ᱡᱩᱫᱤ ᱵᱟᱝ ᱨᱚᱦᱚᱲᱚᱜᱼᱟ, ᱢᱟᱱᱮ ᱮᱢᱚᱱ ᱜᱮ ᱥᱚᱣᱟ ᱥᱮ, ᱮᱢᱚᱱ ᱥᱚᱣᱟ ᱡᱮ ᱚᱲᱟᱜ ᱨᱮᱜᱮ ᱵᱟᱝ ᱛᱟᱦᱮᱸ ᱫᱟᱲᱮᱭᱟᱜ ᱟᱹᱧ᱾ ᱚᱱᱟ ᱠᱷᱟᱹᱛᱤᱨ ᱛᱮ ᱵᱷᱟᱵᱤ ᱜᱤᱧ ᱛᱟᱦᱮᱱᱚᱜ, ᱚᱱᱠᱟ ᱢᱟᱱᱮ ᱡᱟᱹᱨᱩᱨᱟᱛ ᱨᱮᱱᱟᱜ ᱠᱳᱱᱳ ᱞᱩᱜᱽᱲᱤ ᱵᱟᱹᱱᱩᱜᱼᱟ᱾ ᱛᱚ ᱜᱟᱯᱟ ᱛᱮ ᱡᱩᱫᱤ ᱮᱠᱴᱩ ᱴᱷᱤᱠ ᱛᱟᱦᱮᱱ ᱠᱷᱟᱱ ᱣᱮᱫᱟᱨ, ᱛᱚ ᱜᱟᱯᱟ ᱠᱚᱨᱟᱣ ᱤᱧ ᱦᱟᱸᱜ᱾ ᱛᱮᱦᱮᱧ ᱯᱚᱥᱤᱵᱚᱞ ᱵᱟᱝᱟ, ᱠᱟᱨᱚᱱ ᱱᱤᱭᱟᱹ ᱵᱷᱤᱛᱨᱤ ᱜᱮ ᱡᱷᱤᱨᱤ ᱡᱷᱤᱨᱤ ᱵᱟᱨ ᱪᱮᱠᱟ ᱫᱟᱜ ᱦᱩᱭᱱᱟ᱾ ᱟᱨ ᱪᱚᱸᱫᱟ ᱴᱟᱭᱤᱢ ᱨᱮ ᱚᱱᱠᱟ ᱠᱷᱟᱥ ᱪᱮᱫ ᱫᱚ ᱵᱟᱝ ᱪᱚᱸᱫᱟᱭ, ᱛᱮᱦᱮᱧ ᱰᱮᱞᱤ ᱜᱮ ᱪᱚᱸᱫᱟᱭ᱾ ᱫᱟᱠᱟ, ᱰᱟᱹᱞᱤ ᱟᱨ ᱡᱟᱦᱟᱱᱟᱜ ᱢᱤᱫᱴᱟᱝ ᱢᱟᱱᱮ ᱥᱚᱵᱽᱡᱤ ᱥᱟᱞᱟᱜ ᱜᱮ ᱚᱱᱟ ᱦᱟᱞᱠᱟ, ᱢᱟᱱᱮ ᱦᱟᱞᱠᱟ ᱴᱟᱭᱤᱯ ᱡᱟᱦᱟᱱᱟᱜ ᱵᱮᱱᱟᱭ᱾ ᱠᱟᱹᱢᱤ ᱠᱟᱹᱢᱤ ᱛᱮ ᱛᱚ ᱯᱩᱨᱟᱹ ᱦᱤᱲᱤᱧ ᱪᱟᱵᱟ ᱟᱠᱟᱫᱟᱹᱧ᱾ ᱟᱨ ᱱᱤᱛᱚᱜ ᱩᱭᱦᱟᱹᱨ ᱧᱟᱢ ᱠᱮᱫᱟᱹᱧ, ᱦᱮᱸ, ᱵᱞᱚᱜ ᱢᱟ ᱵᱟᱝ ᱥᱩᱴ ᱮᱫ ᱤᱧ᱾ ᱛᱚ ᱚᱱᱟ ᱠᱷᱟᱹᱛᱤᱨ ᱛᱮ ᱱᱤᱛᱚᱜ ᱟᱵᱟᱨ ᱩᱭᱦᱟᱹᱨ ᱠᱟᱛᱮ ᱚᱱ ᱠᱮᱫᱟᱹᱧ᱾ ᱱᱤᱛᱚᱜ ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱟᱲᱟᱜ ᱠᱚ ᱵᱟᱪᱷᱟᱭᱮᱫ ᱟᱹᱧ᱾ ᱱᱚᱣᱟ ᱨᱮ ᱢᱮᱥᱟᱢᱤᱥᱤ ᱟᱲᱟᱜ ᱞᱟᱜᱟᱭᱮᱫ ᱟᱹᱧ, ᱢᱟᱱᱮ ᱪᱟᱛᱚᱢ ᱟᱲᱟᱜ ᱟᱨ ᱪᱮᱫ ᱞᱟᱹᱭ ᱜᱮᱭᱟ ᱠᱚ ᱱᱚᱣᱟ ᱟᱲᱟᱜ ᱫᱚ, ᱧᱩᱛᱩᱢ ᱵᱟᱝ ᱵᱟᱰᱟᱭ ᱜᱤᱧ, ᱥᱟᱱᱛᱟᱲ ᱛᱮ ᱪᱮᱫ ᱞᱟᱹᱭ ᱜᱮᱭᱟ ᱠᱚ ᱵᱟᱝ ᱵᱟᱰᱟᱭ ᱜᱤᱧ, ᱱᱚᱣᱟ ᱟᱲᱟᱜ ᱴᱟᱜ᱾ ᱟᱨ ᱞᱟᱦᱟᱨᱮ ᱞᱟᱜᱟᱣ ᱠᱟᱜ ᱟᱹᱧ ᱠᱚᱲᱢᱚ ᱟᱲᱟᱜ, ᱠᱚᱲᱢᱚ ᱟᱲᱟᱜ ᱢᱤᱫᱴᱟᱝ ᱛᱟᱦᱮᱸ ᱞᱮᱱᱟ, ᱚᱱᱟ ᱜᱮᱫ ᱠᱟᱛᱮ ᱞᱟᱜᱟᱣ ᱦᱩᱭ ᱠᱟᱜ ᱟᱹᱧ ᱱᱚᱣᱟ ᱵᱷᱤᱛᱤᱨ ᱨᱮ᱾ ᱛᱚ ᱱᱤᱛᱚᱜ ᱟᱲᱟᱜ ᱠᱚ ᱵᱟᱪᱷᱟᱭᱮᱫ ᱟᱹᱧ᱾ ᱢᱟᱱᱮ ᱤᱧ ᱯᱩᱨᱟᱹᱯᱩᱨᱤ ᱦᱤᱲᱤᱧ ᱞᱮᱭᱟᱹᱧ ᱡᱮ ᱵᱞᱚᱜ ᱦᱚᱸ ᱪᱟᱹᱞᱩᱜ ᱠᱟᱱ ᱛᱤᱧᱟ, ᱛᱚ ᱵᱷᱤᱰᱤᱭᱳ ᱥᱩᱴ ᱜᱮ ᱦᱤᱲᱤᱧ ᱟᱠᱟᱫᱟᱹᱧ᱾ ᱱᱤᱛᱚᱜ ᱩᱭᱦᱟᱹᱨ ᱠᱮᱫᱟᱹᱧ, ᱛᱟᱨᱯᱚᱨᱮ ᱞᱟᱹᱭ ᱠᱮᱫᱟᱹᱧ ᱦᱟᱯᱮ ᱠᱟᱹᱴᱤᱡ ᱪᱩᱞᱩᱝ ᱥᱩᱴ ᱞᱮᱜᱤᱧ᱾ ᱱᱚᱣᱟ ᱫᱚ ᱢᱮᱱᱩ ᱨᱮ ᱵᱟᱝ ᱛᱟᱦᱮᱸ ᱞᱮᱱᱟ ᱮᱠᱪᱩᱭᱮᱞᱤ᱾ ᱱᱚᱣᱟ ᱞᱟᱹᱭ ᱠᱮᱫ ᱯᱮᱭᱟᱹᱧ ᱠᱷᱟᱹᱞᱤ ᱰᱟᱹᱞᱤ ᱵᱮᱱᱟᱣᱤᱧ, ᱥᱚᱵᱽᱡᱤ ᱵᱮᱱᱟᱣᱤᱧ, ᱟᱜᱮ ᱵᱮᱱᱟᱣ ᱠᱮᱫᱟᱹᱧ, ᱠᱤᱱᱛᱩ ᱧᱮᱞ ᱠᱮᱫᱟᱹᱧ ᱯᱷᱨᱤᱡᱽ ᱨᱮ ᱛᱟᱦᱮᱸ ᱞᱮᱱᱟ, ᱱᱚᱣᱟ ᱠᱚ ᱠᱟᱹᱴᱤᱡ ᱜᱚᱥᱚ ᱤᱫᱤᱜ ᱠᱟᱱᱟ, ᱚᱱᱟ ᱠᱷᱟᱹᱛᱤᱨ ᱞᱟᱹᱭ ᱠᱮᱫᱟᱹᱧ ᱪᱚᱞᱚ ᱱᱤᱛᱚᱜ ᱢᱟ ᱯᱷᱨᱤ ᱜᱮᱭᱟᱹᱧ, ᱱᱤᱛᱚᱜ ᱫᱩᱲᱩᱵ ᱫᱩᱲᱩᱵ ᱱᱚᱣᱟ ᱥᱟᱞᱟ ᱞᱮᱜᱤᱧ, ᱢᱟᱱᱮ ᱫᱩᱲᱩᱵ ᱫᱩᱲᱩᱵ ᱱᱚᱣᱟ ᱦᱚᱫ ᱞᱮᱜᱤᱧ, ᱛᱟᱨᱯᱚᱨᱮ ᱩᱛᱩ ᱦᱩᱭᱩᱜᱼᱟ᱾ ᱟᱨ ᱟᱲᱟᱜ ᱵᱷᱟᱡᱟ ᱚᱠᱚᱭᱟᱜ ᱵᱮᱥ ᱵᱟᱝ ᱵᱩᱡᱷᱟᱹᱜ ᱜᱮᱭᱟ? ᱛᱚ ᱥᱳᱱᱟ ᱦᱚᱸ ᱯᱷᱮᱵᱟᱨᱮᱴ ᱠᱟᱱᱟ, ᱛᱚ ᱵᱷᱟᱵᱤ ᱠᱤ ᱪᱚᱞᱚ ᱵᱮᱱᱟᱣ ᱞᱮᱜᱤᱧ, ᱵᱟᱝᱠᱷᱟᱱ ᱟᱨ ᱢᱤᱫ ᱫᱤᱱ ᱵᱟᱨ ᱫᱤᱱ ᱡᱩᱫᱤ ᱛᱟᱦᱮᱱᱟ ᱯᱩᱨᱟᱹ ᱜᱚᱥᱚ ᱩᱛᱟᱹᱨᱟ᱾ ᱟᱨ ᱤᱧ ᱫᱚ ᱢᱟᱱᱮ ᱱᱚᱝᱠᱟᱱᱟᱜ ᱯᱞᱟᱥᱴᱤᱠ ᱨᱮ ᱫᱚᱦᱚᱭ ᱜᱤᱧ, ᱱᱚᱝᱠᱟ ᱡᱤᱯ ᱴᱟᱭᱤᱯ ᱯᱞᱟᱥᱴᱤᱠ ᱨᱮ ᱫᱚᱦᱚᱭ ᱜᱤᱧ, ᱛᱚ ᱟᱫᱚ ᱵᱟᱨ ᱯᱮ ᱫᱤᱱ ᱜᱟᱱ ᱯᱩᱨᱟᱹ ᱵᱮᱥ ᱜᱮ ᱛᱟᱦᱮᱱ ᱜᱮᱭᱟ, ᱯᱷᱨᱮᱥ ᱜᱮ ᱛᱟᱦᱮᱱ ᱜᱮᱭᱟ᱾ ᱵᱟᱨ ᱯᱮ ᱫᱤᱱ ᱠᱷᱟᱱ ᱫᱚ ᱯᱩᱨᱟᱹ ᱜᱚᱥᱚ ᱩᱛᱟᱹᱨᱚᱜᱼᱟ ᱟᱨᱦᱚᱸ᱾ ᱛᱚ ᱪᱚᱞᱚ, ᱞᱚᱜᱚᱱ ᱞᱚᱜᱚᱱ ᱥᱟᱞᱟ ᱞᱮᱜᱤᱧ᱾ ᱛᱮ ᱟᱲᱟᱜ ᱥᱟᱞᱟᱭᱮᱫ ᱛᱟᱦᱮᱱᱤᱧ, ᱛᱚ ᱟᱲᱟᱜ ᱥᱟᱞᱟ ᱥᱟᱞᱟ ᱛᱮᱜᱮ ᱢᱤᱫᱴᱟᱝ ᱠᱚᱞ ᱦᱮᱡ ᱮᱱᱟ ᱞᱟᱛᱟᱨ ᱨᱮ, ᱢᱤᱫᱴᱟᱝ ᱯᱟᱨᱥᱮᱞ ᱦᱮᱡ ᱟᱠᱟᱱᱟ᱾ ᱛᱚ ᱪᱟᱞᱟᱣ ᱞᱮᱱᱟᱹᱧ ᱞᱟᱛᱟᱨ ᱨᱮ ᱱᱚᱣᱟ ᱯᱟᱨᱥᱮᱞ ᱴᱟ ᱟᱹᱜᱩ᱾ ᱪᱮᱫ ᱠᱟᱱᱟ ᱤᱧ ᱦᱚᱸ ᱵᱟᱝ ᱵᱟᱰᱟᱭᱟᱹᱧ, ᱱᱚᱣᱟ ᱫᱚ ᱥᱚᱱᱟ ᱜᱮ ᱡᱤᱱᱤᱥ ᱠᱟᱱᱟ, ᱱᱚᱣᱟ ᱟᱡᱟᱜ ᱜᱮ ᱫᱚᱨᱠᱟᱨᱤ ᱠᱚ ᱦᱩᱭ ᱫᱟᱲᱮᱭᱟᱜᱼᱟ ᱦᱚᱭᱛᱚ᱾ ᱟᱨ ᱢᱟᱱᱮ ᱯᱩᱨᱟᱹ ᱞᱚᱦᱚᱫ ᱪᱟᱵᱟᱭᱮᱱᱟᱹᱧ, ᱦᱮᱡ ᱠᱟᱛᱮ ᱢᱩᱪᱷᱟᱹ ᱠᱮᱜ ᱠᱟᱹᱴᱤᱡ ᱠᱟᱹᱴᱤᱡ ᱯᱩᱨᱟᱹ ᱞᱚᱦᱚᱫ ᱪᱟᱵᱟᱭᱮᱱᱟᱹᱧ᱾ ᱢᱟᱱᱮ ᱮᱛᱚ ᱡᱳᱨ ᱛᱮ ᱫᱟᱜ ᱠᱮᱜᱼᱟᱭ, ᱤᱱᱟᱹ ᱡᱳᱨ ᱛᱮ ᱫᱟᱜ ᱠᱮᱜᱼᱟᱭ, ᱧᱮᱞ ᱫᱟᱲᱮᱭᱟᱜ ᱠᱟᱱᱟ ᱯᱮ ᱛᱚ? ᱢᱟᱱᱮ ᱟᱨ ᱠᱤᱪᱷᱤ ᱜᱷᱟᱹᱲᱤ ᱛᱟᱦᱮᱸ ᱞᱮᱠᱷᱟᱱ ᱜᱮ ᱱᱚᱰᱮ ᱧᱮᱞ ᱯᱮ, ᱱᱚᱣᱟ ᱡᱟᱱᱞᱟ ᱠᱚ ᱡᱩᱫᱤ ᱠᱷᱩᱞᱟᱹ ᱠᱟᱛᱮ ᱫᱚᱦᱚᱭᱟᱹᱧ, ᱯᱩᱨᱟᱹ ᱚᱲᱟᱜ ᱨᱮ ᱯᱩᱨᱟᱹ ᱵᱟᱱ ᱩᱛᱟᱹᱨᱟᱭ᱾ ᱵᱟᱥ, ᱱᱚᱝᱠᱟ ᱨᱤᱧ ᱪᱤᱠᱟᱹᱛᱮ ᱥᱚᱵᱚᱫᱟᱹᱧ ᱞᱩᱜᱽᱲᱤ ᱠᱚ, ᱟᱯᱮ ᱜᱮ ᱞᱟᱹᱭ ᱛᱟᱵᱚᱱ ᱯᱮ᱾ ᱚᱱᱟ ᱠᱷᱟᱹᱛᱤᱨ ᱛᱮ ᱵᱟᱝ ᱠᱚᱨᱟᱣ ᱞᱮᱭ᱾ ᱱᱚᱝᱠᱟ ᱣᱮᱫᱟᱨ ᱨᱮ ᱪᱤᱠᱟᱹᱛᱤᱧ ᱥᱚᱵᱚᱫᱟᱹᱧ, ᱚᱱᱟ ᱠᱷᱟᱹᱛᱤᱨ ᱛᱮ ᱤᱧ ᱰᱤᱥᱟᱭᱤᱰ ᱞᱮᱭ ᱛᱚ ᱵᱮᱥ ᱜᱮ ᱫᱚ ᱵᱟᱝ ᱥᱟᱯᱷᱟ ᱞᱮᱭ᱾ ᱟᱨ ᱞᱟᱛᱟᱨ ᱪᱟᱞᱟᱣ ᱞᱮᱱᱟᱹᱧ, ᱡᱚᱸᱫᱽᱨᱟ ᱜᱤᱰᱤ ᱦᱚᱸ ᱦᱤᱲᱤᱧ ᱠᱮᱜᱼᱟᱹᱧ, ᱡᱚᱸᱫᱽᱨᱟ ᱴᱟ ᱤᱫᱤ ᱞᱮᱠᱷᱟᱱ ᱦᱩᱭ ᱠᱚᱜᱼᱟ᱾ ᱤᱧ ᱚᱱᱟ ᱯᱟᱨᱥᱮᱞ ᱟᱹᱜᱩ ᱪᱚᱠᱠᱚᱨ ᱨᱮ ᱡᱷᱚᱛᱚ ᱠᱟᱹᱢᱤ ᱦᱤᱲᱤᱧ ᱠᱮᱜᱼᱟᱹᱧ, ᱱᱤᱛᱚᱜ ᱫᱟᱜ ᱦᱚᱸ ᱫᱚᱢᱮ ᱡᱳᱨ ᱛᱮ ᱦᱮᱡ ᱮᱱᱟ᱾ ᱟᱨ ᱢᱤᱱᱤᱴ ᱥᱮᱠᱮᱱᱰ ᱨᱮ ᱛᱟᱦᱮᱸ ᱠᱚᱜ ᱤᱧ ᱥᱮ ᱯᱩᱨᱟᱹ ᱞᱚᱦᱚᱫ ᱪᱟᱵᱟ ᱠᱚᱜ ᱜᱮᱭᱟ᱾ ᱮᱠᱪᱩᱭᱮᱞᱤ ᱡᱚᱠᱷᱚᱱ ᱛᱟᱦᱮᱸ ᱞᱮᱱᱟ ᱦᱩᱴᱴᱟᱹ ᱜᱮ, ᱡᱷᱤᱨᱤ ᱡᱷᱤᱨᱤ ᱴᱟᱭᱤᱯ ᱦᱩᱴᱴᱟᱹ ᱜᱮ ᱫᱟᱜ ᱦᱮᱡ ᱮᱱᱟ᱾ ᱛᱚ ᱫᱟᱹᱲ ᱠᱟᱛᱮ ᱦᱮᱡ ᱮᱱᱟᱹᱧ᱾ ᱱᱚᱝᱠᱟ ᱜᱮ ᱫᱟᱜ ᱡᱟᱹᱯᱩᱫ ᱫᱤᱱ ᱨᱮᱢᱟ ᱫᱟᱬᱟᱱ ᱦᱚᱸ ᱚᱱᱠᱟ ᱵᱟᱝᱞᱤᱧ ᱪᱟᱞᱟᱣ ᱫᱟᱲᱮᱭᱟᱜ ᱠᱟᱱᱟ ᱞᱤᱧ᱾ ᱮᱠᱴᱩ ᱯᱟᱦᱟᱲ ᱥᱮᱱ ᱪᱟᱞᱟᱣ ᱨᱮᱱᱟᱜ ᱢᱩᱰ ᱦᱩᱭᱩᱜ ᱠᱟᱱᱟ, ᱠᱤᱱᱛᱩ ᱚᱱᱠᱟ ᱵᱟᱝ ᱜᱟᱱᱚᱜ ᱠᱟᱱᱟ᱾ ᱛᱚ ᱴᱷᱤᱠ ᱜᱮᱭᱟ, ᱪᱚᱞᱚ, ᱟᱨ ᱪᱮᱫ ᱦᱚᱸ ᱵᱟᱝ ᱞᱟᱹᱭ ᱤᱧ ᱱᱤᱛᱚᱜ᱾ ᱞᱟᱹᱭ ᱤᱧ ᱱᱚᱣᱟ ᱠᱚᱨᱮ ᱤᱧ, ᱦᱟᱱᱟ ᱠᱚᱨᱮ ᱤᱧ, ᱦᱟᱱᱟ ᱠᱚᱨᱮ ᱤᱧ, ᱢᱟᱱᱮ ᱪᱮᱫ ᱦᱚᱸ ᱴᱷᱤᱠ ᱴᱷᱟᱠ ᱵᱟᱝ ᱦᱩᱭᱩᱜ ᱠᱟᱱ ᱛᱤᱧᱟᱹ᱾ ᱱᱤᱛᱚᱜ ᱜᱮ ᱪᱟᱞᱟᱣ ᱮᱱᱟᱹᱧ ᱞᱟᱛᱟᱨ ᱥᱮᱱ, ᱱᱤᱛᱚᱜ ᱜᱮ ᱠᱤᱪᱷᱩ ᱜᱷᱟᱹᱲᱤᱡ ᱞᱟᱦᱟ ᱨᱮ ᱪᱟᱞᱟᱣ ᱮᱱᱟᱹᱧ ᱵᱟᱡᱟᱨ, ᱢᱟᱱᱮ ᱫᱚᱠᱟᱱ ᱥᱮᱱ᱾ ᱛᱚ ᱤᱧᱟᱹᱜ ᱠᱟᱹᱢᱤ ᱴᱷᱤᱠ ᱢᱚᱛᱚ ᱜᱮ ᱵᱟᱝ ᱦᱩᱭᱩᱜ ᱠᱟᱱᱟ᱾ ᱛᱚ ᱪᱚᱞᱚ, ᱤᱧ ᱦᱚᱸ ᱞᱚᱜᱚᱱ ᱞᱚᱜᱚᱱ ᱱᱚᱣᱟ ᱠᱚ ᱠᱟᱹᱢᱤ ᱞᱟᱹᱜᱤᱫ, ᱪᱮᱫ ᱠᱚ ᱢᱮᱱᱟᱜᱼᱟ, ᱚᱱᱟ ᱠᱚ ᱵᱟᱹᱠᱤ ᱠᱚ ᱢᱮᱱᱟᱜᱼᱟ, ᱪᱚᱸᱫᱟ ᱵᱟᱥᱟᱝ ᱠᱚ ᱠᱚᱨᱟᱣ ᱞᱟᱹᱜᱤᱫ᱾ ᱛᱟᱨᱯᱚᱨ ᱥᱳᱱᱟ ᱦᱮᱡ ᱞᱮᱠᱷᱟᱱ ᱯᱷᱟᱭᱱᱟᱞᱤ ᱦᱤᱡᱩᱜ ᱠᱟᱹᱱᱟᱹᱧ, ᱟᱨ ᱮᱠᱞᱟ ᱫᱚ ᱵᱟᱝ ᱦᱤᱡᱩᱜ ᱠᱟᱹᱱᱟᱹᱧ, ᱥᱳᱱᱟ ᱥᱟᱶᱛᱮ ᱜᱮ ᱦᱤᱡᱩᱜ ᱠᱟᱹᱱᱟᱹᱧ ᱦᱟᱸᱜ᱾ ᱴᱟᱭᱤᱴᱚᱜ ᱠᱟᱱᱟ ᱥᱮ? ᱞᱟᱛᱟᱨ ᱨᱮ ᱫᱚᱦᱚ ᱠᱟᱛᱮ ᱵᱟᱝ ᱜᱟᱱᱚᱜᱼᱟ᱾ ᱢᱟᱱᱮ ᱤᱧᱟᱹᱜ ᱱᱚᱝᱠᱟ ᱫᱚᱨᱠᱟᱨ ᱛᱟᱦᱮᱸ ᱞᱮᱱᱟ, ᱱᱚᱝᱠᱟ ᱱᱚᱣᱟ ᱨᱮ ᱥᱮᱴ ᱫᱚᱨᱠᱟᱨ ᱛᱟᱦᱮᱸ ᱞᱮᱱᱟ, ᱚᱱᱟ ᱦᱤᱞᱟᱹᱜ ᱠᱟᱱᱟ᱾ ᱠᱤᱱᱛᱩ ᱱᱚᱣᱟ ᱟᱨ ᱚᱱᱟ ᱠᱚᱲᱟ ᱨᱮ ᱵᱟᱨᱭᱟ ᱠᱟᱛᱮ ᱫᱚ ᱥᱮᱴ ᱫᱚᱨᱠᱟᱨ᱾ ᱯᱞᱟᱥᱴᱤᱠ ᱜᱮ᱾ ᱨᱤᱞᱟᱭᱮᱱᱥ ᱠᱷᱚᱱ ᱦᱮᱡ ᱮᱱᱟᱞᱤᱧ ᱟᱨ ᱧᱮᱞ ᱯᱮ ᱱᱩᱭ ᱪᱤᱠᱟᱹᱭᱮᱫᱼᱟᱭ᱾ ᱛᱮᱦᱮᱧ ᱫᱚ ᱤᱪᱪᱷᱟᱹ ᱛᱟᱦᱮᱸ ᱞᱮᱱᱟ ᱠᱟᱹᱴᱤᱡ ᱪᱩᱞᱩᱝ ᱡᱤᱞ ᱟᱹᱜᱩ ᱛᱚᱨᱟᱭᱟᱞᱤᱧ᱾ ᱡᱤᱞ ᱠᱟᱹᱴᱤᱡ ᱪᱩᱞᱩᱝ ᱡᱚᱢ ᱠᱮᱭᱟᱞᱤᱧ, ᱟᱹᱰᱤ ᱫᱤᱱ ᱠᱷᱚᱱ ᱵᱟᱹᱞᱤᱧ ᱡᱚᱢ ᱟᱠᱟᱫ ᱞᱤᱧ᱾ ᱵᱟᱞᱮᱥᱚᱨ ᱨᱮ ᱤᱧ ᱦᱚᱸ ᱵᱟᱝ ᱵᱟᱲᱟᱭ ᱞᱤᱧ ᱱᱚᱝᱠᱟ ᱚᱵᱚᱥᱛᱟ ᱜᱮ ᱦᱩᱭ ᱞᱮᱠᱟ᱾ ᱚᱸᱰᱮ ᱟᱹᱰᱤ ᱜᱟᱱ ᱵᱷᱚᱠᱛᱚ, ᱥᱚᱱᱤᱵᱟᱨ, ᱨᱚᱵᱵᱟᱨ, ᱥᱳᱢᱵᱟᱨ, ᱜᱩᱨᱩᱵᱟᱨ, ᱵᱨᱤᱦᱚᱥᱯᱚᱛᱤᱵᱟᱨ ᱚᱠᱟ, ᱱᱚᱣᱟ ᱯᱮᱭᱟ ᱵᱟᱨ ᱵᱟᱠᱚ ᱠᱷᱩᱞᱟᱹᱭᱟᱠᱚ᱾ ᱟᱢ ᱪᱟᱦᱮ ᱜᱩᱡᱩᱜ ᱢᱮ, ᱤᱪᱪᱷᱟᱹ ᱛᱟᱦᱮᱱ ᱠᱟᱱᱟ ᱵᱟᱝ ᱛᱟᱦᱮᱱ ᱠᱟᱱᱟ᱾ ᱪᱮᱫ ᱞᱟᱹᱭᱟ ᱞᱤᱧ, ᱵᱟᱹᱞᱤᱧ ᱧᱟᱢ ᱞᱮᱜᱼᱟ ᱞᱤᱧ ᱞᱟᱥᱴ ᱨᱮ᱾ ᱟᱫᱚ ᱱᱚᱜᱼᱚ ᱱᱟ ᱛᱮᱜᱮ ᱢᱚᱱᱮ ᱟᱥᱟ ᱯᱩᱨᱚᱱᱮᱜᱼᱟ ᱞᱤᱧ ᱟᱫᱚ᱾ ᱱᱤᱛᱚᱜ ᱱᱚᱣᱟ ᱟᱹᱜᱩ ᱠᱮᱜᱼᱟ ᱞᱤᱧ, ᱱᱚᱣᱟ ᱦᱚᱸ ᱢᱟᱛᱨᱚ ᱢᱚᱬᱮ ᱜᱚᱴᱟᱝ ᱯᱤᱥ ᱢᱮᱱᱟᱜᱼᱟ, ᱚᱱᱟ ᱨᱮ ᱡᱤᱞ ᱢᱮᱱᱟᱜᱼᱟ, ᱛᱤᱱᱟᱹᱜ ᱴᱟ ᱵᱟᱹᱞᱤᱧ ᱵᱟᱲᱟᱭᱟ ᱞᱤᱧ᱾ 10 ᱴᱟᱠᱟ ᱠᱟᱛᱮ ᱯᱤᱥ᱾ ᱢᱤᱢᱤᱫᱴᱟᱝ 10 ᱴᱟᱠᱟ ᱠᱟᱛᱮ ᱯᱤᱥ, 50 ᱴᱟᱠᱟ ᱨᱮ ᱢᱚᱬᱮ ᱜᱚᱴᱟᱝ᱾ ᱢᱟᱱᱮ ᱪᱮᱫ ᱡᱚᱢᱟ ᱯᱮ? ᱚᱱᱟ ᱠᱷᱚᱱ ᱡᱤᱞ ᱟᱹᱜᱩ ᱠᱟᱛᱮ ᱯᱚᱠᱚᱲᱟ ᱵᱮᱱᱟᱣ ᱞᱮᱠᱷᱟᱱ ᱟᱹᱰᱤ ᱜᱟᱱ ᱦᱩᱭ ᱠᱚᱜᱼᱟ, ᱛᱟᱭ ᱱᱟ? 100 ᱴᱟᱠᱟ ᱨᱮ ᱡᱤᱞ ᱟᱹᱜᱩ ᱞᱮᱠᱷᱟᱱ? ᱢᱟᱱᱮ ᱡᱚᱢ ᱛᱮᱦᱚᱸ ᱢᱟᱱᱮ ᱵᱟᱝ ᱡᱚᱢ ᱫᱟᱲᱮ ᱠᱮᱭᱟᱢ, ᱮᱛᱚ ᱜᱟᱱ ᱦᱩᱭ ᱠᱚᱜᱼᱟ᱾ ᱨᱤᱞᱟᱭᱮᱱᱥ ᱯᱚᱨᱮ ᱠᱟᱹᱴᱤᱡ ᱪᱩᱞᱩᱝ ᱠᱟᱹᱢᱤ ᱛᱟᱦᱮᱸ ᱞᱮᱱᱟ ᱵᱟᱦᱨᱮ ᱥᱮᱱ ᱨᱮ, ᱱᱤᱛᱚᱝ ᱦᱩᱰᱩᱨ ᱵᱤᱡᱽᱞᱤ ᱠᱚᱨᱟᱣ ᱠᱮᱜᱼᱟ ᱡᱮ, ᱵᱚᱞᱮ ᱵᱚᱛᱚᱨ ᱛᱮ ᱦᱮᱡ ᱡᱚᱝ ᱮᱱᱟᱞᱤᱧ᱾ ᱦᱳᱭ, ᱮᱠᱪᱩᱭᱮᱞᱤ ᱡᱮ ᱚᱠᱟ ᱡᱮ ᱫᱮᱠᱷᱟ ᱠᱮᱫ ᱯᱮᱭᱟᱹᱧ, ᱚᱱᱟ ᱢᱟ ᱵᱟᱹᱞᱤᱧ ᱦᱟᱛᱟᱣ ᱞᱮᱜᱼᱟ ᱞᱤᱧ, ᱚᱱᱟ ᱱᱟ ᱩᱱᱤ ᱵᱟᱭ ᱠᱩᱥᱤ ᱞᱮᱜᱼᱟ᱾ ᱚᱱᱟ ᱛᱟᱣᱟ ᱵᱟᱹᱞᱤᱧ ᱠᱩᱥᱤ ᱞᱮᱱᱟ ᱞᱤᱧ᱾ ᱮᱠᱪᱩᱭᱮᱞᱤ ᱚᱱᱟ ᱡᱮ ᱰᱷᱟᱠᱱᱟ ᱚᱠᱟ, ᱚᱱᱟ ᱰᱷᱟᱠᱱᱟ ᱦᱤᱞᱟᱹᱜ ᱠᱟᱱᱟ᱾ ᱟᱨ ᱤᱧ ᱢᱟᱲᱟᱝ ᱯᱨᱮᱥᱴᱤᱡᱽ ᱨᱮᱱᱟᱜ ᱢᱤᱫ ᱡᱷᱤᱡ ᱠᱤᱨᱤᱧ ᱞᱤᱧ, ᱚᱱᱟ ᱢᱟ ᱡᱷᱚᱛᱚ ᱨᱟᱭᱜᱟᱲᱟ ᱨᱮ ᱵᱟᱹᱜᱤ ᱦᱚᱴᱚ ᱠᱟᱜ ᱞᱤᱧ, ᱵᱟᱠᱷᱟᱱ ᱚᱱᱟ ᱟᱹᱰᱤ ᱪᱚᱨᱚᱠ ᱛᱟᱦᱮᱸ ᱞᱮᱱᱟ᱾ ᱛᱚ ᱡᱷᱚᱛᱚ ᱥᱟᱢᱟᱱ ᱢᱟᱱᱮ ᱱᱚᱰᱮ ᱯᱩᱨᱟᱹ ᱡᱤᱨᱳ ᱠᱷᱚᱱ ᱜᱮ ᱮᱛᱚᱦᱚᱵ ᱟᱠᱟᱫ ᱞᱤᱧ᱾ ᱡᱤᱨᱳ ᱢᱟᱱᱮ ᱪᱮᱫ ᱦᱚᱸ ᱡᱤᱱᱤᱥ ᱵᱟᱝ ᱠᱟᱱᱟ, ᱡᱮ ᱛᱮᱜᱮ ᱧᱮᱞᱮᱜᱼᱟ ᱯᱮ ᱡᱷᱚᱛᱚ ᱠᱤᱨᱤᱧ ᱡᱤᱱᱤᱥ, ᱚᱠᱟ ᱦᱚᱸ ᱵᱟᱝ ᱛᱟᱦᱮᱸ ᱞᱮᱱᱟ᱾ ᱦᱳᱭ, ᱢᱟᱱᱮ ᱱᱚᱣᱟ ᱚᱲᱟᱜ ᱛᱮ, ᱱᱚᱣᱟ ᱚᱲᱟᱜ ᱛᱮ ᱵᱟᱝᱟ, ᱱᱚᱣᱟ ᱵᱟᱞᱮᱥᱚᱨ ᱨᱮ ᱯᱩᱨᱟᱹ ᱮᱠᱷᱮᱱ ᱛᱤ ᱛᱮᱜᱮ ᱦᱮᱡ ᱞᱮᱱᱟ ᱞᱮ᱾ ᱮᱠᱷᱮᱱ ᱛᱤ ᱛᱮᱜᱮ᱾ ᱦᱳᱭ, ᱛᱚ ᱜᱟᱯᱟ ᱫᱮᱠᱷᱤ, ᱜᱟᱯᱟ ᱴᱟᱭᱤᱢ ᱦᱩᱭ ᱞᱮᱠᱷᱟᱱ ᱪᱟᱞᱟᱣ ᱦᱩᱭᱩᱜᱼᱟ, ᱚᱱᱟ ᱠᱤᱨᱤᱧ ᱢᱟ ᱦᱩᱭᱩᱜ ᱛᱟᱹᱞᱤᱧᱟ᱾ ᱟᱯᱮ ᱦᱚᱸ ᱧᱮᱞ ᱟᱠᱟᱫ ᱯᱮ, ᱚᱱᱟ ᱠᱚᱲᱦᱟ ᱚᱠᱟ ᱤᱭᱩᱡᱽ ᱜᱮᱭᱟᱞᱤᱧ, ᱚᱱᱟ ᱢᱟ ᱠᱷᱟᱨᱟᱯ ᱪᱟᱵᱟ ᱟᱠᱟᱱᱟ, ᱚᱱᱟ ᱠᱷᱟᱹᱛᱤᱨ ᱛᱮ ᱱᱟᱣᱟ ᱢᱤᱫᱴᱟᱝ ᱫᱚᱨᱠᱟᱨ᱾ ᱱᱟᱣᱟ ᱢᱤᱫᱴᱟᱝ ᱫᱚᱨᱠᱟᱨ᱾ ᱤᱧ ᱡᱚᱢᱟᱹᱧ ᱱᱤᱛᱚᱜ, ᱪᱮᱠᱟ ᱵᱩᱡᱷᱟᱹᱜ ᱠᱟᱱᱟ? ᱵᱮᱥ ᱵᱩᱡᱷᱟᱹᱜ ᱠᱟᱱᱟ, ᱱᱚᱣᱟ ᱫᱚ ᱞᱮᱜ ᱯᱤᱥ ᱥᱟᱵ ᱟᱠᱟᱹᱧ᱾ ᱯᱚᱠᱚᱲᱟ? ᱴᱷᱤᱠ ᱴᱷᱟᱠ ᱵᱩᱡᱷᱟᱹᱜ ᱠᱟᱱᱟ᱾ ᱱᱮ, ᱟᱢ ᱢᱟ ᱵᱟᱝ ᱮᱢ ᱞᱮᱫ ᱠᱚᱣᱟᱢ, ᱤᱧᱟᱹᱜ ᱛᱚᱨᱚᱯ ᱠᱷᱚᱱ ᱟᱯᱮ ᱡᱚᱢ ᱛᱟᱵᱚᱱ ᱯᱮ ᱟᱨ ᱞᱟᱹᱭ ᱛᱟᱵᱚᱱ ᱯᱮ ᱪᱮᱠᱟ ᱦᱩᱭ ᱠᱟᱱᱟ᱾ ᱠᱤᱱᱛᱩ ᱱᱚᱣᱟ ᱠᱷᱚᱱ ᱦᱚᱸ ᱴᱮᱥᱴᱤ ᱟᱢᱟᱜ ᱴᱟ ᱵᱩᱡᱷᱟᱹᱜ ᱜᱮᱭᱟ᱾ ᱱᱚᱣᱟ ᱢᱟ ᱟᱹᱰᱤ ᱜᱟᱱ ᱠᱚᱨᱱᱯᱷᱞᱟᱣᱟᱨ ᱵᱟᱝᱠᱷᱟᱱ ᱡᱟᱦᱟᱱᱟᱜ ᱟᱹᱰᱤ ᱜᱟᱱ ᱤᱭᱩᱡᱽ ᱟᱠᱟᱫ ᱠᱚ᱾ ᱟᱢᱟᱜ ᱴᱟ ᱵᱩᱡᱷᱟᱹᱜ ᱜᱮᱭᱟ᱾ ᱢᱟᱱᱮ ᱟᱨ ᱡᱟᱦᱟᱸᱭ ᱪᱚᱸᱫᱟ ᱦᱚᱪᱚᱧᱟᱭ, ᱵᱟᱝ, ᱟᱨ ᱡᱟᱦᱟᱸ ᱵᱮᱱᱟᱧ, ᱟᱹᱰᱤ ᱫᱤᱱ ᱠᱷᱚᱱ ᱵᱟᱝ ᱵᱮᱱᱟᱣ ᱟᱠᱟᱫᱟᱹᱧ᱾ ᱦᱳᱭ, ᱚᱱᱟ ᱠᱷᱟᱹᱛᱤᱨ ᱛᱮ ᱩᱱᱤ ᱫᱚ ᱟᱹᱰᱤ ᱪᱚᱨᱚᱠ ᱵᱮᱱᱟᱭ ᱜᱮᱭᱟ, ᱛᱚ ᱟᱯᱮ ᱦᱚᱸ ᱡᱚᱢ ᱦᱚᱪᱚ ᱯᱮᱭᱟ ᱱᱟᱦᱟᱜ᱾ ᱤᱪᱪᱷᱟᱹ ᱢᱮᱱᱟᱜᱼᱟ ᱵᱤᱨᱭᱟᱱᱤ ᱵᱮᱱᱟᱧ᱾ ᱦᱳᱭ᱾ ᱚᱱᱟ ᱜᱮ ᱵᱟᱝ, ᱢᱟᱱᱮ ᱥᱚᱢᱚᱭ ᱚᱠᱛᱚ ᱜᱮ ᱵᱟᱝ ᱧᱟᱢ᱾ ᱟᱹᱰᱤ ᱜᱟᱱ ᱵᱤᱡᱤ ᱦᱚᱲ ᱛᱚ᱾ ᱡᱚᱢ ᱵᱟᱲᱟ ᱠᱚ ᱠᱚᱢᱯᱞᱤᱴ, ᱠᱚᱢᱯᱞᱤᱴ ᱢᱟᱱᱮ ᱚᱠᱟ ᱫᱮᱠᱷᱟ ᱠᱮᱫ ᱯᱮᱭᱟᱹᱧ ᱯᱚᱠᱚᱲᱟ, ᱚᱱᱟ ᱡᱚᱢ ᱦᱩᱭ ᱠᱮᱭᱟ ᱞᱤᱧ᱾ ᱟᱨ ᱥᱯᱨᱟᱭᱤᱴ ᱟᱹᱜᱩ ᱠᱮᱭᱟ ᱞᱤᱧ, ᱚᱠᱟ ᱠᱮᱭᱟᱢ ᱥᱯᱨᱟᱭᱤᱴ? ᱧᱩ ᱪᱟᱵᱟ ᱠᱮᱭᱟᱢ? ᱧᱩ ᱪᱟᱵᱟ ᱠᱮᱭᱟᱢ? ᱥᱯᱨᱟᱭᱤᱴ ᱥᱟᱞᱟᱜ ᱟᱹᱰᱤ ᱫᱤᱱ ᱯᱚᱨ ᱯᱚᱠᱚᱲᱟ ᱡᱚᱢ ᱠᱮᱭᱟ ᱞᱤᱧ, ᱛᱚ ᱵᱮᱥ ᱵᱩᱡᱷᱟᱹᱣ ᱠᱮᱭᱟ ᱞᱤᱧ᱾ ᱥᱯᱨᱟᱭᱤᱴ ᱫᱚ ᱱᱤᱛᱚᱜ ᱱᱚᱰᱮ ᱢᱮᱱᱟᱭᱟ᱾ ᱮᱠᱪᱩᱭᱮᱞᱤ, ᱡᱚᱢ ᱡᱚᱢ ᱛᱮ ᱯᱩᱨᱟᱹ ᱯᱷᱩᱞᱟᱹᱜ ᱠᱟᱱᱟᱞᱤᱧ, ᱛᱟᱣ ᱢᱟᱱᱮ ᱡᱚᱢ ᱫᱚ ᱵᱟᱹᱞᱤᱧ ᱵᱟᱹᱜᱤᱭᱟ ᱞᱤᱧ᱾ ᱪᱮᱫ ᱛᱤᱥ ᱪᱮᱫ ᱦᱩᱭᱩᱜᱼᱟ, ᱤᱧ ᱵᱟᱝ ᱵᱟᱹᱜᱤᱭᱟᱞᱤᱧ, ᱵᱟᱹᱜᱤᱭᱟᱞᱤᱧ ᱢᱤᱫ ᱫᱤᱱ ᱦᱟᱸᱜ, ᱱᱩᱭᱟᱜ ᱠᱟᱛᱷᱟ ᱫᱚ ᱵᱟᱝ ᱵᱟᱰᱟᱭᱟᱹᱧ, ᱤᱧ ᱫᱚ ᱦᱟᱸᱜ ᱵᱟᱹᱜᱤᱭᱟᱹᱧ᱾ ᱟᱨ ᱟᱡ ᱵᱟᱹᱜᱤ ᱞᱮᱠᱷᱟᱱ ᱤᱧ ᱫᱚ ᱪᱮᱫᱟᱜ ᱡᱚᱢᱟᱹᱧ? ᱢᱤᱫ ᱫᱤᱱ ᱵᱟᱱᱟ ᱦᱚᱲ ᱜᱮ ᱵᱟᱹᱜᱤᱭᱟᱞᱤᱧ, ᱟᱨ ᱠᱤᱪᱷᱩ ᱫᱤᱱ ᱦᱚᱭᱛᱳ ᱡᱚᱢᱮᱫᱼᱟ ᱞᱤᱧ᱾ ᱮᱠᱷᱚᱱ ᱟᱹᱰᱤ ᱨᱟᱹᱥᱠᱟᱹ ᱨᱮ ᱢᱮᱱᱟᱜ ᱞᱤᱧᱟ, ᱯᱟᱨᱴᱤ ᱪᱟᱹᱞᱩ ᱠᱟᱱᱟ᱾ ᱛᱚ ᱚᱱᱟ ᱧᱮᱞ ᱦᱩᱭᱩᱜᱼᱟ, ᱠᱤᱪᱷᱩ ᱫᱤᱱ ᱯᱚᱨᱮ ᱵᱚᱱᱫᱚ ᱦᱩᱭᱩᱜᱼᱟ᱾ ᱜᱤᱫᱽᱨᱟᱹ ᱯᱤᱫᱽᱨᱟᱹ ᱠᱚ ᱵᱟᱹᱱᱩᱜ ᱠᱚᱣᱟ, ᱚᱱᱟ ᱠᱷᱟᱹᱛᱤᱨ ᱛᱮ ᱢᱚᱥᱛᱤᱭᱮᱫᱼᱟ ᱞᱤᱧ, ᱫᱟᱬᱟᱱᱮᱫᱼᱟ ᱞᱤᱧ, ᱡᱚᱢᱮᱫᱼᱟ ᱞᱤᱧ, ᱧᱩᱭᱮᱫᱼᱟ ᱞᱤᱧ, ᱡᱟᱹᱯᱤᱫᱮᱫᱼᱟ ᱞᱤᱧ᱾ ᱟᱨ ᱠᱤᱪᱷᱩ ᱫᱤᱱ ᱯᱚᱨᱮ ᱢᱟ ᱥᱚᱝᱥᱟᱨ ᱨᱮᱱᱟᱜ ᱵᱟᱯᱞᱟ ᱠᱟᱱᱟᱞᱤᱧ ᱥᱮ᱾ 2 ᱵᱚᱪᱷᱚᱨ ᱦᱩᱭᱱᱟ ᱮᱠᱷᱚᱱ ᱱᱟᱣᱟ ᱜᱮ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱮᱭᱟ ᱞᱤᱧ᱾ ᱟᱨ ᱱᱩᱭ ᱢᱟ ᱱᱤᱛᱚᱜ ᱨᱮᱥᱴ ᱠᱚ ᱦᱟᱛᱟᱭ ᱜᱮᱭᱟ ᱯᱮ, ᱛᱤᱠᱤᱱ ᱢᱟ ᱡᱟᱹᱯᱤᱫ ᱠᱮᱭᱟ, ᱛᱟᱦᱚᱸ ᱩᱱᱤ ᱢᱟ ᱡᱮᱫᱤᱱ ᱰᱤᱭᱩᱴᱤ ᱛᱟᱦᱮᱱ ᱜᱮᱭᱟ, ᱱᱟᱭᱤᱴ ᱦᱚᱞᱟ ᱨᱮ ᱠᱚᱨᱟᱣ ᱟᱠᱟᱫ᱾ ᱛᱚ ᱱᱤᱛᱚᱜ ᱩᱱᱤ ᱡᱟᱹᱯᱤᱫᱟᱭ ᱱᱟᱜ᱾ ᱱᱤᱛᱚᱜ ᱡᱟᱦᱟᱱᱟᱜ ᱪᱚᱸᱫᱟ ᱦᱩᱭᱩᱜ ᱛᱤᱧᱟ ᱞᱚᱜᱚᱱ ᱞᱚᱜᱚᱱ᱾ ᱟᱨ ᱯᱟᱹᱪᱷᱞᱟᱹ ᱨᱮ ᱚᱱᱟ ᱫᱚ ᱟᱞᱚᱯᱮ ᱧᱮᱞᱟ, ᱚᱱᱟ ᱫᱚ ᱮᱢᱱᱤ ᱜᱮ ᱫᱚᱦᱚ ᱠᱟᱜ ᱟᱹᱧ᱾ ᱡᱟᱥᱴ ᱮᱠᱥᱴᱨᱟ ᱞᱩᱜᱽᱲᱤ ᱠᱚᱜᱮ ᱫᱚᱦᱚ ᱠᱟᱜ ᱟᱹᱧ, ᱚᱱᱟ ᱫᱚ ᱚᱠᱟ ᱥᱮᱱ ᱦᱚᱸ ᱵᱟᱹᱞᱤᱧ ᱪᱟᱞᱟᱜ ᱠᱟᱱᱟᱞᱤᱧ, ᱚᱱᱟ ᱫᱚ ᱮᱢᱱᱤ ᱠᱟᱱᱟ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚᱯᱮ ᱦᱤᱲᱤᱧᱟ᱾ ᱟᱨ ᱥᱟᱶᱛᱮ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ ᱟᱨ ᱥᱟᱹᱜᱩᱱ ᱧᱤᱫᱟᱹ᱾ ᱟᱢ ᱞᱟᱹᱭ ᱢᱮ᱾ ᱡᱚᱦᱟᱨ᱾ ᱟᱪᱪᱷᱟ, ᱴᱟᱴᱟ, ᱵᱟᱭ ᱵᱟᱭ᱾